ᱠᱟᱹᱡ ᱦᱚᱲ ᱵᱟᱢ ᱧᱮᱞ ᱠᱟᱜ ᱠᱚᱣᱟ, ᱥᱮᱛᱟᱜ ᱟᱹᱭᱩᱵ ᱠᱚ ᱰᱟᱹᱵᱽᱨᱟᱹᱜ ᱟᱠᱚ᱾ ᱟᱪᱪᱷᱟ, ᱟᱫᱚᱧ ᱠᱩᱞᱤ ᱢᱮᱭᱟ, ᱟᱫᱚᱢ ᱞᱟᱹᱭᱟ ᱥᱮ ᱵᱟᱢ ᱞᱟᱹᱭᱟ? ᱦᱮᱸ᱾ ᱦᱚᱞᱟᱱᱚᱜ ᱢᱤᱛᱟᱹᱧ ᱠᱟᱱ ᱛᱟᱦᱮᱸᱫ, ᱠᱩᱞᱤ ᱢᱤᱭᱟᱹᱧ, ᱯᱨᱚᱥᱱᱚ ᱯᱮᱭᱟ᱾ ᱦᱳᱭ, ᱦᱳᱭ᱾ ᱟᱫᱚ ᱠᱩᱞᱤ ᱢᱤᱭᱟᱹᱧ ᱥᱮ ᱪᱮᱫ ᱞᱮᱠᱟ? ᱦᱮᱸ, ᱢᱟ ᱠᱩᱞᱤ ᱠᱷᱟᱱ ᱠᱩᱞᱤᱧ ᱢᱮ᱾ ᱟᱫᱚ, ᱦᱮᱸ, ᱚᱱᱟ ᱦᱚᱸ, ᱦᱮᱸ, ᱪᱟᱸᱫᱳᱣᱟᱜ ᱫᱟᱭᱟ ᱫᱩᱞᱟᱹᱲ ᱛᱮ ᱡᱩᱫᱤ ᱯᱨᱚᱥᱱᱚᱧ ᱮᱢ ᱫᱟᱲᱮᱭᱟᱜ ᱠᱷᱟᱱ ᱫᱚ ᱵᱷᱟᱜᱮ ᱜᱮ, ᱟᱨ ᱵᱟᱹᱧ ᱮᱢ ᱫᱟᱲᱮᱭᱟᱜ ᱠᱷᱟᱱ ᱚᱱᱠᱟ ᱜᱤᱧ ᱡᱚᱵᱟᱵ ᱟᱢᱟ᱾ ᱚᱱᱟ ᱡᱮᱴᱟ ᱡᱚᱠᱷᱚᱱ ᱯᱨᱚᱥᱱᱚᱢ ᱠᱩᱞᱤᱧᱟ ᱛᱚᱠᱷᱚᱱ ᱜᱤᱧ ᱵᱩᱡᱷᱟᱹᱣᱟ ᱡᱮ ᱞᱟᱹᱭ ᱫᱟᱲᱮᱭᱟᱜᱼᱟ ᱥᱮ ᱵᱟᱹᱧ ᱞᱟᱹᱭ ᱫᱟᱲᱮᱭᱟᱜᱼᱟ᱾ ᱛᱚᱵᱮ ᱞᱟᱹᱭ ᱢᱮ, ᱟᱢ ᱫᱚ ᱛᱤᱥ ᱠᱷᱚᱱ ᱮᱢ ᱤᱥᱟᱹᱭ ᱟᱠᱟᱱᱟ? ᱱᱤᱭᱟᱹ ᱢᱟ ᱢᱤᱫ ᱫᱷᱟᱣ ᱤᱧ ᱞᱟᱹᱭᱟᱫ ᱢᱮ ᱛᱟᱦᱮᱸᱫ᱾ ᱛᱤᱨᱮ ᱵᱟᱢ ᱞᱟᱹᱭ ᱠᱟᱣᱫᱤᱧ ᱟᱢ? ᱚ, ᱛᱤᱥ ᱠᱷᱚᱡ? ᱦᱮᱸ᱾ ᱟᱪᱪᱷᱟ, ᱤᱧᱟᱹᱜ ᱡᱚᱠᱷᱚᱱ, ᱛᱤᱱᱟᱹᱜ ᱠᱷᱚᱱ ᱞᱟᱹᱭ ᱟᱢᱟ? 2000, ᱥᱟᱞ ᱠᱚᱫᱚ ᱵᱟᱹᱧ ᱞᱟᱹᱭ ᱫᱟᱲᱮᱭᱟᱜ ᱠᱟᱱᱟ᱾ ᱤᱧ ᱫᱚ ᱤᱥᱟᱹᱭ ᱠᱟᱛᱮ ᱦᱩᱭᱩᱜ ᱠᱟᱱᱟ ᱯᱨᱟᱭ ᱡᱟᱹᱱᱤᱡ 25 ᱵᱚᱪᱷᱚᱨ᱾ ᱦᱮᱸ, 25 ᱵᱚᱪᱷᱚᱨ ᱜᱟᱱᱤᱧ ᱦᱩᱭᱩᱜ ᱠᱟᱱᱟ ᱤᱥᱟᱹᱭ ᱠᱟᱛᱮ᱾ 25 ᱵᱚᱪᱷᱚᱨ ᱤᱥᱟᱹᱭ ᱠᱟᱛᱮᱢ ᱦᱩᱭᱩᱜ ᱠᱟᱱᱟ? ᱦᱮᱸ, ᱦᱮᱸ᱾ ᱤᱧ ᱡᱚᱠᱷᱚᱱ 15 ᱵᱚᱪᱷᱚᱨ ᱵᱚᱭᱮᱥ ᱛᱟᱦᱮᱸ ᱠᱟᱱ ᱛᱤᱧ, ᱛᱚᱠᱷᱚᱱ ᱠᱷᱚᱱ ᱤᱧ ᱤᱥᱟᱹᱭ ᱠᱟᱱᱟ᱾ ᱛᱚᱠᱷᱚᱱ ᱵᱚᱞᱮ ᱛᱤᱱᱟᱹᱜ ᱵᱚᱪᱷᱚᱨ ᱛᱟᱦᱮᱸ ᱠᱟᱱ ᱛᱟᱢ? 15 ᱵᱚᱪᱷᱚᱨ ᱛᱚᱠᱷᱚᱱ ᱛᱟᱦᱮᱸ ᱠᱟᱱ ᱛᱤᱧ, ᱛᱚᱠᱷᱚᱱ ᱠᱷᱚᱱ ᱤᱧ ᱤᱥᱟᱹᱭ ᱠᱟᱱᱟ᱾ ᱟᱢᱟᱜ ᱵᱚᱭᱮᱥ ᱛᱟᱦᱮᱸ ᱠᱟᱱᱟ 15 ᱵᱚᱪᱷᱚᱨ, ᱩᱱ ᱠᱷᱚᱱ ᱮᱢ ᱤᱥᱟᱹᱭ ᱠᱟᱱᱟ? ᱛᱚᱠᱷᱚᱱ ᱫᱚ 15 ᱵᱚᱪᱷᱚᱨ ᱤᱧ ᱦᱩᱭᱱᱟᱹᱧ᱾ ᱦᱮᱸ, ᱦᱮᱸ᱾ ᱦᱮᱸ, ᱵᱚᱞᱮ ᱛᱤᱱᱟᱹᱜ ᱠᱟᱛᱮ ᱤᱧ ᱵᱟᱹᱧ ᱵᱟᱲᱟᱭᱟ᱾ ᱤᱧ ᱜᱚᱜᱚ ᱵᱟᱵᱟ ᱛᱟᱹᱠᱤᱱ ᱦᱚᱸ ᱤᱧᱟᱹᱜ ᱵᱚᱭᱮᱥ ᱴᱷᱤᱠ ᱛᱮ ᱵᱟᱹᱠᱤᱱ ᱞᱟᱹᱭ ᱫᱟᱲᱮ ᱠᱟᱫᱟ᱾ ᱟᱨ ᱛᱟᱨᱯᱚᱨᱮ ᱤᱧ ᱫᱚ ᱪᱤᱠᱟᱹᱛᱮ ᱴᱷᱤᱠ ᱛᱮ ᱞᱟᱹᱭ? ᱦᱮᱸ, ᱟᱫᱚ ᱡᱮ ᱤᱧ ᱫᱚ ᱢᱚᱱᱮ ᱢᱚᱱᱮ ᱛᱤᱧ ᱜᱩᱱᱟᱹᱱ ᱠᱟᱱᱟ, ᱛᱤᱥ ᱠᱷᱚᱱ ᱦᱩᱫᱤᱥ ᱠᱟᱱ ᱩᱱ ᱠᱷᱚᱡ ᱫᱚ, ᱥᱮ ᱦᱩᱭ ᱠᱟᱛᱮ ᱱᱚᱜᱼᱚᱭ 25 ᱵᱚᱪᱷᱚᱨ ᱜᱟᱱᱤᱧ ᱦᱩᱭᱩᱜ ᱠᱟᱱᱟ᱾ ᱟᱪᱪᱷᱟ᱾ 25 ᱵᱚᱪᱷᱚᱨ ᱜᱟᱱᱮᱢ ᱦᱩᱭᱩᱜ ᱠᱟᱱᱟ ᱤᱥᱟᱹᱭ ᱠᱟᱛᱮ? ᱦᱮᱸ, ᱦᱮᱸ᱾ ᱛᱚᱵᱮ ᱠᱷᱟᱱ ᱟᱢ ᱤᱥᱟᱹᱭᱚᱜ ᱞᱟᱹᱜᱤᱫ ᱫᱚ ᱚᱠᱚᱭᱴᱟᱜ ᱟᱹᱭᱩᱨ ᱠᱮᱫ ᱢᱮᱭᱟ? ᱤᱥᱟᱹᱭ ᱞᱟᱹᱜᱤᱫ ᱫᱚ ᱟᱛᱳ ᱨᱮᱱ ᱤᱧ ᱫᱤᱫᱤ᱾ ᱚᱠᱚᱭ? ᱟᱛᱳ ᱨᱮᱱ ᱤᱧ ᱫᱤᱫᱤ, ᱤᱧ ᱫᱤᱫᱤ᱾ ᱟᱢ ᱫᱤᱫᱤ? ᱦᱮᱸ, ᱦᱮᱸ᱾ ᱵᱚᱞᱮ ᱢᱤᱫ ᱦᱚᱲᱤᱧ ᱫᱤᱫᱤᱭᱟᱭ ᱜᱮᱭᱟ ᱟᱛᱳ ᱨᱮᱱ ᱵᱚᱞᱮ᱾ ᱦᱮᱸ, ᱟᱫᱚ ᱩᱱᱤᱭ ᱟᱹᱭᱩᱨ ᱠᱮᱫ ᱢᱮᱭᱟ? ᱦᱮᱸ, ᱦᱮᱸ᱾ ᱟᱫᱚ ᱪᱮᱫ ᱮ ᱢᱮᱛᱟᱜ ᱢᱮᱭᱟ? ᱩᱱᱤ ᱢᱮᱛᱟᱫᱤᱧᱟ, ᱢᱤᱛᱟᱹᱧ ᱠᱟᱱᱟ ᱡᱮ, ᱵᱟᱝ, ᱵᱟᱝ, ᱤᱧ ᱫᱚ ᱵᱟᱭ ᱢᱮᱛᱟᱫᱤᱧᱟ᱾ ᱢᱤᱫᱴᱮᱱ ᱤᱧ ᱜᱚᱜᱚ ᱵᱟᱵᱟ ᱛᱟᱹᱠᱤᱱᱮ ᱢᱮᱛᱟ ᱠᱤᱱ ᱠᱟᱱᱟ, ᱤᱧ ᱜᱚᱜᱚ ᱵᱟᱵᱟ ᱛᱟᱹᱠᱤᱱᱮ ᱢᱮᱛᱟ ᱠᱤᱱ ᱠᱟᱱᱟ, "ᱮ ᱢᱟᱢᱟ ᱢᱟᱹᱢᱤ, ᱟᱵᱮᱱ ᱢᱟ ᱢᱤᱫ ᱨᱚᱠᱚᱢ ᱵᱮᱱ ᱨᱩᱣᱟᱹᱜ ᱠᱟᱱ, ᱦᱮᱸ, ᱥᱮ ᱚᱲᱟᱜ ᱠᱚᱦᱚᱸ ᱠᱮᱴᱮᱡ ᱦᱚᱸ ᱵᱟᱹᱱᱩᱜ ᱛᱟᱵᱮᱱᱟ, ᱦᱮᱸ, ᱥᱮ ᱟᱵᱮᱱ ᱫᱚ", ᱤᱧ ᱵᱟᱵᱟ ᱵᱚᱞᱮ ᱢᱮᱛᱟᱭ ᱠᱟᱱᱟ, "ᱮ ᱢᱟᱢᱟ, ᱟᱢ ᱢᱟ ᱱᱚᱜᱼᱚᱭ ᱧᱮᱞ ᱢᱮ, ᱢᱟᱹᱢᱤ ᱢᱟ ᱥᱚᱵ ᱥᱚᱢᱚᱭ ᱨᱩᱣᱟᱹᱜ ᱜᱮᱭᱟ, ᱟᱨ ᱛᱟᱨᱯᱚᱨᱮ ᱱᱩᱭ ᱦᱚᱸ, ᱵᱟᱹᱵᱩ ᱦᱚᱸ ᱠᱟᱹᱴᱤᱡ ᱜᱮ ᱢᱮᱱᱟᱭᱟ᱾ ᱟᱨᱦᱚᱸ ᱱᱚᱜᱼᱚᱭ ᱟᱯᱮ ᱫᱚ ᱢᱤᱫ ᱨᱚᱠᱚᱢ ᱯᱮ ᱨᱩᱣᱟᱹᱜ ᱠᱟᱱᱟ ᱯᱮ, ᱦᱮᱸ, ᱢᱤᱫ ᱨᱚᱠᱚᱢ ᱯᱮ ᱨᱩᱣᱟᱹᱜ ᱠᱟᱱ ᱠᱷᱟᱱ, ᱟᱯᱮ ᱫᱚ ᱚᱡᱷᱟ ᱴᱷᱮᱡ ᱯᱮ ᱪᱟᱞᱟᱜ ᱠᱟᱱᱟ ᱯᱮ, ᱦᱮᱸ, ᱠᱟᱹᱢᱤ ᱵᱟᱲᱟ ᱦᱚᱪᱚᱭ ᱫᱟᱯᱮ, ᱡᱚᱠᱷᱚᱱ ᱯᱮ ᱠᱟᱹᱢᱤ ᱵᱟᱲᱟ ᱦᱚᱪᱚᱭ ᱫᱟ, ᱢᱤᱫ ᱜᱷᱟᱹᱲᱤ ᱯᱮ ᱢᱚᱡᱚᱜ ᱠᱟᱱᱟ, ᱚᱡᱷᱟ ᱴᱷᱮᱡ ᱯᱮ ᱪᱟᱞᱟᱜ ᱠᱟᱱᱟ, ᱡᱚᱠᱷᱚᱱ ᱦᱟᱱᱟ ᱱᱚᱣᱟ ᱠᱚ ᱢᱮᱛᱟ ᱯᱮ ᱠᱟᱱᱟ, ᱟᱨᱦᱚᱸ", ᱵᱚᱞᱮ ᱤᱧ ᱵᱟᱵᱟ ᱱᱩᱱᱟᱹᱜ ᱨᱟᱸᱜᱤ ᱮ ᱛᱟᱦᱮᱸ ᱠᱟᱱᱟ, ᱵᱚᱞᱮ ᱫᱟᱲᱮ ᱠᱚ ᱵᱟᱭ ᱮᱢ ᱫᱟᱲᱮᱭᱟᱜ ᱠᱟᱱᱟ᱾ ᱦᱮᱸ, ᱟᱫᱚ ᱠᱷᱩᱵ ᱟᱸᱴ ᱯᱮ ᱨᱩᱣᱟᱹᱜ ᱠᱟᱱ ᱛᱟᱦᱮᱱᱟ? ᱦᱮᱸ᱾ ᱚᱠᱚᱭ? ᱦᱮᱸ, ᱤᱧ ᱜᱚᱜᱚ ᱫᱚ ᱱᱚᱜᱼᱚᱭ ᱤᱧ ᱜᱚᱜᱚ ᱫᱚ ᱢᱤᱫ ᱨᱚᱠᱚᱢ ᱨᱩᱣᱟᱹ ᱛᱟᱦᱮᱸ ᱠᱟᱱ ᱛᱟᱭᱟ, ᱢᱤᱫ ᱨᱚᱠᱚᱢ᱾ ᱟᱢ ᱜᱚᱜᱚ? ᱦᱮᱸ, ᱤᱧ ᱜᱚᱜᱚ, ᱵᱟᱠᱚ ᱞᱟᱹᱭᱟ ᱦᱟᱯᱟᱱᱤ ᱨᱳᱜᱽ? ᱦᱮᱸ᱾ ᱩᱱᱤ ᱫᱚ ᱢᱤᱫ ᱛᱮᱞᱟᱭ ᱨᱩᱣᱟᱹᱜ ᱠᱟᱱ ᱛᱟᱦᱮᱱᱟ? ᱦᱮᱸ, ᱦᱮᱸ᱾ ᱟᱪᱪᱷᱟ᱾ ᱦᱮᱸ᱾ ᱛᱚᱵᱮ? ᱦᱮᱸ, ᱩᱱᱤ ᱫᱚ ᱢᱤᱫ ᱛᱮᱞᱟᱭ ᱨᱩᱣᱟᱹᱜ ᱠᱟᱱ ᱛᱟᱦᱮᱸᱫ, ᱟᱨ ᱟᱞᱮ ᱫᱚ ᱟᱹᱰᱤ ᱫᱤᱱ ᱫᱚ ᱵᱤᱫᱤᱱ ᱞᱮ ᱛᱟᱦᱮᱸ ᱠᱟᱱᱟ ᱛᱚ, ᱵᱤᱫᱤᱱ ᱢᱟᱱᱮ ᱫᱷᱚᱨᱢᱚ ᱨᱮ, ᱡᱟᱦᱟᱱ ᱫᱷᱚᱨᱢᱚ ᱨᱮᱜᱮ ᱮᱠᱷᱚᱱᱳ ᱵᱟᱞᱮ ᱞᱮᱠᱷᱟ ᱟᱠᱟᱱ ᱛᱟᱦᱮᱸᱫ ᱛᱚᱠᱷᱚᱱ ᱫᱚ᱾ ᱦᱮᱸ᱾ ᱵᱤᱫᱤᱱ ᱫᱚ ᱦᱩᱭᱩᱜ ᱠᱟᱱᱟ ᱡᱮ ᱟᱢ ᱫᱚ ᱫᱷᱚᱨᱢᱚ ᱨᱮ ᱟᱹᱣᱨᱤᱢ ᱞᱮᱠᱷᱟᱜᱼᱟ ᱥᱮ ᱥᱟᱹᱨᱤ ᱰᱟᱦᱟᱨ ᱟᱹᱣᱨᱤᱢ ᱯᱟᱸᱡᱟᱭᱟ᱾ ᱦᱮᱸ᱾ ᱱᱚᱜᱼᱚ ᱱᱤᱭᱟᱹ ᱠᱚ᱾ ᱦᱮᱸ᱾ ᱟᱫᱚ ᱫᱤᱭᱮ ᱤᱧ ᱫᱚ, ᱦᱮᱸ, ᱤᱧ ᱫᱤᱫᱤ ᱢᱟ ᱱᱚᱝᱠᱟᱭ ᱢᱮᱱ ᱵᱟᱲᱟ ᱠᱮᱫ, ᱤᱧ ᱢᱟᱢᱟ ᱛᱟᱹᱠᱤᱱ, ᱦᱮᱸ, ᱤᱧ ᱵᱟᱵᱟ ᱛᱟᱹᱠᱤᱱᱮ ᱢᱮᱛᱟ ᱠᱤᱱ ᱠᱟᱱᱟ, "ᱢᱟᱢᱟ ᱢᱟᱹᱢᱤ, ᱛᱟᱦᱞᱮ, ᱦᱮᱸ᱾ ᱤᱧ ᱪᱮᱫ ᱞᱮᱠᱟ ᱱᱤᱭᱟᱹ ᱰᱟᱦᱟᱨ ᱛᱮᱧ ᱵᱚᱞᱚ ᱟᱠᱟᱱ, ᱤᱥᱟᱹᱭ ᱟᱠᱟᱱ, ᱢᱟ ᱟᱵᱮᱱ ᱦᱚᱸ ᱤᱥᱟᱹᱭᱚᱜ ᱵᱮᱱ, ᱤᱱᱟᱹ ᱠᱟᱛᱮ ᱟᱭᱢᱟ ᱫᱩᱠ ᱠᱚᱥᱴᱚ ᱠᱚᱢᱚᱜ ᱛᱟᱵᱮᱱᱟ᱾ ᱟᱪᱪᱷᱟ᱾ ᱦᱮᱸ᱾ ᱟᱫᱚ ᱪᱮᱫ ᱦᱩᱭᱱᱟ? ᱟᱫᱚ ᱫᱤᱭᱮ ᱛᱚᱠᱷᱚᱱ ᱫᱩᱠ ᱠᱚᱥᱴᱚ ᱫᱚ ᱪᱮᱫ ᱠᱚ ᱠᱚᱢᱚᱜᱼᱟ ᱵᱚᱞᱮ? ᱟᱫᱚ ᱚᱱᱮ ᱡᱮᱴᱟ ᱚᱱᱮ ᱵᱚᱱ ᱦᱟᱨᱠᱮᱛ ᱥᱟᱥᱮᱛᱚᱜ ᱜᱮ, ᱡᱮᱢᱚᱱ ᱦᱚᱭᱛᱳ ᱵᱚᱱ ᱨᱩᱣᱟᱹᱜ ᱠᱟᱱᱟ ᱵᱚᱱ, ᱤᱭᱟᱹ ᱞᱮᱠᱟᱛᱮ ᱥᱮ ᱵᱟᱝ, ᱚᱠᱚᱭ ᱫᱚ 12 ᱢᱟᱥ ᱞᱮᱠᱟ ᱚᱱᱟ ᱦᱟᱸᱯᱟᱱᱤ ᱠᱚ ᱛᱟᱦᱮᱱ ᱛᱟᱠᱚᱣᱟ, ᱥᱮ ᱴᱤᱵᱤ ᱠᱚ ᱛᱟᱦᱮᱱ ᱛᱟᱠᱚᱣᱟ, ᱦᱮᱸ, ᱥᱮ ᱚᱱᱟ ᱠᱚ ᱨᱳᱜᱽ ᱠᱚ, ᱥᱮ ᱚᱠᱚᱭ ᱫᱚ ᱠᱷᱩᱜ ᱠᱚ ᱢᱟᱸᱫᱟ ᱠᱚ ᱛᱟᱦᱮᱱ ᱛᱟᱠᱚ ᱜᱮᱭᱟ ᱥᱮ ᱵᱟᱝ? ᱦᱮᱸ᱾ ᱟᱫᱚᱭ ᱢᱮᱱᱫᱟ, ᱱᱤᱭᱟᱹ ᱠᱚ ᱦᱟᱨᱠᱮᱛ ᱥᱟᱥᱮᱛ ᱠᱷᱚᱡ ᱥᱮ ᱡᱷᱟᱢᱮᱞᱟ ᱠᱷᱚᱡ ᱠᱤᱪᱷᱩᱴᱟ ᱟᱭᱢᱟ ᱠᱚᱢᱚᱜᱼᱟ, ᱱᱤᱭᱟᱹ ᱫᱷᱚᱨᱢᱚ ᱨᱮ ᱵᱚᱞᱚᱜ ᱵᱮᱱ, ᱦᱮᱸ, ᱤᱥᱟᱹᱭᱚᱜ ᱵᱮᱱ᱾ ᱦᱮᱸ᱾ ᱦᱮᱸ, ᱱᱤᱭᱟᱹ ᱤᱥᱟᱹᱭ, ᱟᱫᱚ ᱫᱚ ᱤᱧ ᱜᱚᱜᱚ ᱵᱟᱵᱟ ᱚᱱᱠᱟᱭ ᱢᱮᱛᱟ ᱠᱤᱱᱟ, ᱡᱮ ᱢᱮᱛᱟ ᱠᱤᱱ ᱠᱷᱟᱡ ᱫᱚ ᱤᱧ ᱫᱚ ᱟᱨᱦᱚᱸ ᱪᱮᱫ ᱤᱧ ᱪᱤᱠᱟᱹᱣ ᱠᱟᱹᱫᱟᱹᱧ, ᱛᱚᱠᱷᱚᱱ ᱫᱚ ᱟᱞᱮ ᱥᱩᱨ ᱨᱮᱫᱚ ᱤᱭᱟᱹ ᱫᱚ ᱵᱟᱝ ᱛᱟᱦᱮᱸ ᱠᱟᱱᱟ, ᱟᱨ ᱚᱱᱟ ᱢᱤᱥᱚᱱ ᱚᱲᱟᱜ, ᱜᱤᱨᱡᱟᱹ ᱚᱲᱟᱜ ᱫᱚ ᱵᱟᱝ ᱛᱟᱦᱮᱸ ᱠᱟᱱᱟ᱾ ᱛᱚᱠᱷᱚᱱ ᱫᱚ ᱛᱟᱦᱮᱸ ᱠᱟᱱᱟ ᱦᱟᱸᱰᱮ ᱵᱚᱨᱫᱷᱚᱢᱟᱱ ᱨᱮᱜᱮ ᱛᱟᱦᱮᱸ ᱠᱟᱱᱟ ᱚᱸᱰᱮ, ᱛᱚᱠᱷᱚᱱ ᱫᱚ ᱜᱤᱨᱡᱟᱹ ᱚᱲᱟᱜ᱾ ᱦᱮᱸ᱾ ᱛᱚᱠᱷᱚᱱ ᱵᱚᱨᱫᱷᱚᱢᱟᱱ ᱨᱮᱜᱮ ᱛᱟᱦᱮᱸ ᱠᱟᱱᱟ, ᱛᱚᱠᱷᱚᱱ ᱫᱚ ᱵᱚᱨᱫᱷᱚᱢᱟᱱ ᱨᱮ ᱠᱚ ᱜᱤᱨᱡᱟᱹᱜ ᱠᱟᱱ ᱛᱟᱠᱚᱣᱟ᱾ ᱟᱫᱚ ᱫᱤᱭᱮ ᱢᱤᱫ ᱫᱤᱱ ᱢᱚᱦᱟᱥᱚᱭ ᱦᱮᱡ ᱠᱟᱱᱟ᱾ ᱢᱚᱦᱟᱥᱚᱭ ᱫᱚ ᱦᱮᱡ ᱠᱟᱛᱮ ᱫᱤᱭᱮ ᱤᱧ ᱫᱤᱫᱤ ᱚᱲᱟᱜ ᱨᱮ ᱟᱹᱰᱤ ᱢᱚᱡᱽ ᱮ ᱥᱮᱨᱮᱧ ᱫᱟ, ᱚᱱᱟ ᱵᱤᱨᱞᱟ ᱵᱟᱱᱟᱢ, ᱚᱱᱟ ᱦᱟᱨᱢᱚᱱᱤ ᱵᱟᱱᱟᱢ ᱛᱮ, ᱦᱟᱨᱢᱚᱱᱤ ᱵᱟᱱᱟᱢ ᱛᱮ᱾ ᱦᱮᱸ, ᱮᱠᱟᱞᱮ ᱥᱮᱨᱮᱧ ᱫᱟ᱾ ᱛᱚᱠᱷᱚᱱ ᱯᱨᱚᱛᱷᱚᱢ ᱤᱥᱟᱹᱭ ᱦᱚᱲᱮ ᱦᱮᱡ ᱠᱟᱱᱟ ᱛᱚ, ᱟᱫᱚ ᱫᱤᱭᱮ ᱱᱚᱜᱼᱚᱭ ᱩᱱᱠᱩ ᱡᱟᱦᱟᱸᱭ ᱠᱚ ᱵᱟᱠᱚ ᱤᱥᱟᱹᱭ ᱠᱟᱱ, ᱩᱱᱠᱩ ᱜᱤᱫᱽᱨᱟᱹ ᱠᱚ, ᱟᱨ ᱛᱟᱨᱯᱚᱨᱮ ᱢᱤᱫ ᱵᱟᱨ ᱜᱚᱜᱚ ᱵᱟᱵᱟ ᱦᱚᱸᱠᱚ ᱡᱟᱣᱨᱟᱜ ᱠᱟᱱᱟ, ᱢᱮᱱ ᱫᱟᱠᱚ, ᱱᱩᱭ ᱫᱚ ᱪᱤᱞᱤ ᱠᱟᱱᱟᱭ, ᱢᱚᱡᱽ ᱜᱮᱭ ᱥᱮᱨᱮᱧ ᱫᱟ ᱵᱟᱱᱟᱢ ᱟᱛᱮ᱾ ᱦᱮᱸ, ᱜᱤᱫᱽᱨᱟᱹ ᱠᱚᱦᱚᱸ ᱮᱠᱟᱞ ᱠᱚ ᱢᱩᱞᱩᱢᱚᱜ ᱠᱟᱱᱟ᱾ ᱟᱫᱚ ᱫᱤᱭᱮ ᱤᱧ ᱜᱚᱜᱚ ᱵᱟᱵᱟ ᱢᱤᱫ ᱫᱤᱱ ᱢᱮᱛᱟ ᱠᱤᱱ ᱠᱟᱱᱟ ᱡᱮ, ᱮ ᱵᱟ, ᱱᱚᱜᱼᱚ ᱱᱚᱸᱰᱮ ᱢᱚᱦᱟᱥᱚᱭ ᱦᱮᱡ ᱠᱟᱱᱟ, ᱟᱹᱰᱤ ᱢᱚᱡᱽ ᱮ ᱥᱮᱨᱮᱧ ᱫᱟ ᱡᱤᱥᱩ ᱡᱤᱥᱩ ᱠᱟᱛᱷᱟ᱾ ᱦᱮᱸ, ᱢᱟ᱾ ᱦᱮᱸ, ᱢᱟ ᱞᱟᱹᱭ ᱢᱮ᱾ ᱦᱮᱸ, ᱟᱫᱚ ᱩᱱᱤ ᱫᱚ ᱟᱡ ᱜᱮᱭ ᱵᱟᱱᱟᱢ ᱫᱟ ᱟᱨ ᱟᱡ ᱜᱮᱭ ᱥᱮᱨᱮᱧ ᱫᱟ, ᱥᱮ ᱪᱮᱫ ᱞᱮᱠᱟ? ᱦᱮᱸ, ᱦᱮᱸ, ᱚᱱᱠᱟ ᱜᱮ, ᱚᱱᱠᱟ ᱜᱮ᱾ ᱚᱱᱟ ᱵᱟᱭᱵᱮᱞ ᱨᱮ ᱚᱱᱟ ᱥᱮᱨᱮᱧ ᱯᱩᱛᱷᱤ ᱧᱮᱞ ᱫᱟᱭ᱾ ᱦᱮᱸ᱾ ᱵᱟᱭᱵᱮᱞ ᱨᱮ ᱚᱱᱟ, ᱦᱮᱸ, ᱥᱮᱨᱮᱧ ᱯᱩᱛᱷᱤ ᱧᱮᱞ ᱫᱟ, ᱟᱡ ᱜᱮᱭ ᱵᱟᱱᱟᱢ ᱫᱟ, ᱟᱡ ᱜᱮᱭ ᱥᱮᱨᱮᱧ ᱫᱟ᱾ ᱟᱪᱪᱷᱟ᱾ ᱛᱟᱨᱯᱚᱨᱮ ᱤᱧ ᱜᱚᱜᱚ ᱵᱟᱵᱟ ᱛᱟᱹᱠᱤᱱ, ᱦᱮᱸ, ᱛᱟᱨᱯᱚᱨᱮ ᱤᱧ ᱜᱚᱜᱚ ᱵᱟᱵᱟ ᱛᱟᱹᱠᱤᱱ ᱢᱮᱛᱟᱜ ᱠᱤᱱᱟ, ᱦᱮᱸ, ᱱᱩᱭ ᱢᱚᱦᱟᱥᱚᱭ ᱛᱤᱱᱟᱹᱜ ᱢᱚᱡᱽ ᱮ ᱥᱮᱨᱮᱧ ᱫᱟ, ᱦᱮᱸ, ᱢᱚᱡᱽ ᱜᱮ ᱟᱛᱟᱝ ᱚᱱᱟᱛᱮ, ᱟᱨᱦᱚᱸ ᱢᱚᱡᱽ ᱜᱮ ᱤᱭᱟᱹᱭᱮᱫᱟᱭ, ᱯᱩᱡᱟᱹᱭᱮᱫᱟᱭ᱾ ᱛᱚᱠᱷᱚᱱ ᱫᱚ ᱵᱟᱹᱧ ᱵᱟᱲᱟᱭ ᱠᱟᱱ ᱛᱟᱦᱮᱸᱫ, ᱵᱤᱱᱛᱤ ᱫᱚ ᱛᱚᱠᱷᱚᱱ ᱫᱚ ᱯᱩᱡᱟᱹᱧ ᱢᱮᱛᱟᱜ ᱠᱟᱱ ᱛᱟᱦᱮᱸᱫ᱾ ᱦᱮᱸ, ᱟᱫᱚ ᱫᱤᱭᱮ ᱤᱧ ᱜᱚᱜᱚ ᱵᱟᱵᱟ ᱛᱟᱹᱠᱤᱱ ᱥᱮᱨᱚᱠᱚᱢ ᱵᱟᱹᱠᱤᱱ ᱵᱚᱞᱚᱜ ᱠᱟᱱ ᱛᱟᱦᱮᱸᱫ, ᱟᱫᱚ ᱵᱟᱹᱠᱤᱱ ᱵᱚᱞᱚᱜ ᱠᱟᱱ ᱛᱟᱦᱮᱸᱫ, ᱟᱫᱚ ᱚᱱᱠᱟ ᱜᱮ ᱧᱮᱞ ᱧᱮᱞ ᱠᱟᱛᱮᱧ ᱵᱚᱞᱚ ᱦᱚᱪᱚ ᱠᱮᱫ ᱠᱤᱱᱟ᱾ ᱦᱮᱸ, ᱟᱫᱚ ᱵᱚᱞᱚ ᱦᱚᱪᱚ ᱠᱮᱫ ᱠᱤᱱ ᱠᱷᱟᱡ ᱫᱚ, ᱟᱫᱚ ᱫᱤᱭᱮ ᱩᱱᱠᱩ ᱫᱚ ᱟᱨᱦᱚᱸ ᱪᱮᱫ ᱠᱚ ᱪᱤᱠᱟ ᱠᱮᱫᱟ ᱠᱚ, ᱯᱷᱟᱫᱟᱨ ᱥᱤᱥᱴᱟᱨ ᱫᱚ ᱤᱧ ᱵᱟᱵᱟ, ᱤᱧ ᱜᱚᱜᱚ ᱛᱟᱹᱠᱤᱱ ᱛᱷᱚᱲᱟ ᱛᱷᱚᱲᱤ ᱠᱚ ᱜᱚᱲᱚ ᱟᱹᱠᱤᱱ ᱠᱟᱱ ᱛᱟᱦᱮᱸᱫ ᱨᱟᱱ ᱨᱮᱦᱮᱫ ᱨᱮᱱᱟᱜ᱾ ᱦᱮᱸ᱾ ᱦᱮᱸ᱾ ᱜᱚᱲᱚ ᱫᱚ ᱪᱮᱫ ᱠᱚ, ᱯᱚᱭᱥᱟ ᱴᱟᱠᱟ ᱠᱚ ᱥᱮ ᱪᱮᱫ ᱠᱚ? ᱵᱟᱝ, ᱯᱚᱭᱥᱟ ᱴᱟᱠᱟ ᱫᱚ ᱵᱟᱝ, ᱚᱱᱟ ᱨᱟᱱ ᱨᱮᱦᱮᱫ ᱨᱮᱱᱟᱜ ᱨᱟᱱ ᱠᱚᱠᱚ ᱮᱢᱟ ᱠᱤᱱ ᱠᱟᱱ ᱛᱟᱦᱮᱸᱫ, ᱨᱟᱱ ᱠᱚ, ᱦᱮᱸ, ᱟᱨ ᱠᱤᱪᱷᱩᱴᱟ ᱱᱚᱜᱼᱚᱭ ᱱᱚᱝᱠᱟ ᱞᱮ ᱨᱮᱸᱜᱮᱡ ᱜᱮᱛᱮ ᱚᱱᱟ ᱪᱟᱣᱞᱮ ᱠᱚᱠᱚ ᱮᱢᱟᱭ ᱠᱟᱱ ᱛᱟᱦᱮᱸᱫ, ᱪᱟᱣᱞᱮ ᱠᱚ, ᱟᱹᱞᱩ ᱠᱚ, ᱚᱱᱟ ᱢᱤᱥᱚᱱ ᱨᱮ ᱫᱟᱱ ᱠᱚᱛᱚ ᱧᱩᱨᱩᱜ ᱜᱮᱭᱟ ᱥᱮ ᱵᱟᱝ? ᱦᱮᱸ, ᱦᱮᱸ, ᱫᱟᱱ ᱜᱮᱭᱟ᱾ ᱡᱚᱢᱟᱜ ᱠᱚ᱾ ᱦᱮᱸ, ᱡᱚᱢᱟᱜ ᱠᱚ, ᱪᱟᱣᱞᱮ ᱠᱚ, ᱟᱹᱞᱩ ᱠᱚ ᱫᱤᱭᱮ ᱛᱚᱠᱷᱚᱱ, ᱟᱪᱪᱷᱟ᱾ ᱛᱚᱠᱷᱚᱱ ᱠᱚ ᱮᱢᱟ ᱠᱤᱱ ᱠᱟᱱ ᱛᱟᱦᱮᱸᱫ᱾ ᱫᱤᱭᱮ ᱮᱢ ᱮᱢ ᱠᱟᱛᱮ ᱟᱫᱚ ᱛᱤᱱ ᱦᱟᱱᱮ ᱤᱧ ᱦᱟᱨᱟᱭᱮᱱᱟ, ᱤᱧ, ᱦᱮᱸ, ᱵᱚᱞᱮ ᱛᱚᱠᱷᱚᱱ ᱫᱚ ᱦᱟᱨᱟ ᱫᱚ ᱪᱮᱫ ᱞᱮᱠᱟ ᱩᱱᱟᱹᱜ ᱦᱩᱫᱤᱥ ᱵᱟᱝ ᱛᱟᱦᱮᱸ ᱠᱟᱱ ᱛᱤᱧᱟᱹ᱾ ᱛᱤᱱ ᱦᱟᱱᱮ ᱟᱨᱚ ᱵᱟᱹᱭ ᱵᱟᱹᱭ ᱛᱤᱧ ᱦᱩᱫᱤᱥ ᱮᱱᱟ, ᱱᱤᱭᱟᱹ ᱰᱟᱦᱟᱨ ᱨᱮ ᱵᱟᱹᱭ ᱵᱟᱹᱭ ᱛᱮ ᱵᱤᱱᱛᱤ ᱠᱚ ᱤᱭᱟᱹ ᱠᱚ, ᱵᱚᱞᱮ ᱡᱚᱛᱚ ᱫᱚ ᱵᱟᱹᱧ ᱪᱮᱫ ᱠᱮᱫᱟ, ᱯᱨᱟᱭ ᱞᱮᱠᱟᱧ ᱪᱮᱫ ᱠᱮᱫᱟ᱾ ᱫᱤᱭᱮ ᱪᱮᱫ ᱠᱟᱛᱮ ᱠᱚ ᱤᱭᱟᱹ ᱠᱮᱫ ᱞᱮᱭᱟ, ᱵᱟᱯᱛᱤᱥᱢᱟ ᱠᱮᱫ ᱞᱮᱭᱟ ᱠᱚ᱾ ᱦᱮᱸ, ᱛᱟᱨᱯᱚᱨᱮ ᱦᱚᱭᱛᱚ ᱩᱱᱟᱹᱜ ᱟᱭᱢᱟ ᱠᱤᱪᱷᱩ ᱡᱮᱴᱟ ᱱᱤᱭᱚᱢ ᱢᱮᱱᱟᱜᱼᱟ ᱚᱱᱟ ᱠᱚ᱾ ᱦᱮᱸ, ᱚᱱᱟ ᱠᱚ ᱡᱩᱫᱤ ᱵᱩᱡᱷᱟᱹᱣ ᱠᱷᱟᱡ ᱫᱚᱧ ᱞᱟᱹᱭ ᱟᱢᱟ, ᱦᱮᱸ᱾ ᱟᱫᱚ ᱫᱤᱭᱮ ᱚᱱᱟ ᱠᱚ ᱧᱟᱢ ᱵᱟᱲᱟ ᱠᱟᱛᱮ, ᱟᱫᱚ ᱫᱤᱭᱮ ᱵᱚᱨᱫᱷᱚᱢᱟᱱ ᱠᱷᱚᱱ ᱛᱚᱠᱷᱚᱱ ᱯᱷᱟᱫᱟᱨ ᱦᱤᱡᱩᱜᱼᱟ, ᱦᱮᱸ, ᱵᱚᱨᱫᱷᱚᱢᱟᱱ ᱠᱷᱚᱱ ᱛᱚᱠᱷᱚᱱ ᱯᱷᱟᱫᱟᱨ ᱦᱤᱡᱩᱜᱼᱟ, ᱤᱧ ᱜᱚᱜᱚ ᱫᱚ ᱵᱚᱦᱚᱜ ᱨᱮᱠᱚ ᱪᱟᱯᱚᱭᱟ ᱟᱨ ᱠᱚ ᱵᱤᱱᱛᱤ ᱦᱚᱴᱚᱭᱟ, ᱦᱮᱸ᱾ ᱟᱨ ᱵᱚᱞᱮ ᱤᱧ ᱜᱚᱜᱚ ᱫᱚ ᱨᱩᱣᱟᱹ ᱦᱚᱲ ᱠᱟᱱᱟᱭ ᱛᱚ, ᱟᱫᱚ ᱯᱷᱟᱫᱟᱨ ᱦᱤᱡᱩᱜᱼᱟ, ᱵᱚᱦᱚᱜ ᱨᱮ, ᱤᱧ ᱜᱚᱜᱚ ᱫᱚ ᱛᱚᱠᱷᱚᱱ ᱤᱠᱷᱲᱩᱢ ᱠᱚᱜᱼᱟ, ᱡᱮ ᱵᱚᱦᱚᱜ ᱨᱮ ᱪᱟᱯᱚ ᱦᱚᱴᱚᱭᱟ, ᱵᱤᱱᱛᱤ ᱦᱚᱴᱚᱭᱟ, ᱵᱤᱱᱛᱤ ᱠᱟᱛᱮ ᱟᱫᱚ ᱛᱟᱨᱯᱚᱨᱮ ᱪᱮᱫ, ᱵᱟᱹᱭ ᱵᱟᱹᱭ ᱛᱮ ᱤᱧ ᱜᱚᱜᱚᱣᱟᱜ ᱨᱳᱜᱽ ᱫᱚ ᱟᱫᱚ ᱪᱤᱠᱟᱭᱮᱱᱟ, ᱤᱭᱟᱹ ᱤᱫᱤᱭᱮᱱᱟ, ᱠᱚᱢ ᱤᱫᱤᱭᱮᱱᱟ ᱟᱫᱚ᱾ ᱦᱮᱸ, ᱪᱮᱫ ᱞᱮᱠᱟ ᱠᱚᱢ ᱮᱱᱟ? ᱦᱮᱸ, ᱡᱚᱠᱷᱚᱱ ᱜᱮ ᱪᱟᱯ ᱮ ᱠᱟᱹᱢᱤᱭᱟ ᱥᱮ ᱡᱚᱠᱷᱚᱱ ᱜᱮ ᱦᱟᱱᱛᱮ ᱱᱟᱛᱮ ᱪᱟᱞᱟᱜᱼᱟ, ᱛᱚᱠᱷᱚᱱ ᱜᱮ ᱱᱟᱥᱮᱭᱟᱜ ᱡᱷᱟᱢᱮᱞᱟ ᱟᱹᱭᱠᱟᱹᱣᱟ᱾ ᱟᱨ ᱵᱟᱠᱷᱟᱱ ᱞᱟᱦᱟᱛᱮ ᱪᱮᱫ ᱞᱮᱠᱟ ᱚᱱᱟ ᱵᱤᱫᱤᱱ ᱰᱟᱦᱟᱨ ᱨᱮ, ᱦᱮᱸ, ᱡᱮ ᱱᱩᱱᱟᱹᱜ ᱦᱟᱨᱠᱮᱛ ᱥᱟᱥᱮᱛᱚᱜ ᱠᱟᱱ ᱛᱟᱦᱮᱸ, ᱡᱷᱟᱢᱮᱞᱟᱜ ᱠᱟᱱ ᱛᱟᱦᱮᱸ, ᱚᱱᱟ ᱫᱚ ᱛᱚᱠᱷᱚᱱ ᱫᱚ ᱠᱚᱢ ᱮᱱ ᱛᱤᱧᱟᱹ᱾ ᱡᱮ ᱠᱚᱢ ᱮᱱᱟ ᱥᱚᱝᱥᱟᱨ ᱦᱚᱸ᱾ ᱡᱮ ᱵᱟᱹᱭ ᱵᱟᱹᱭ ᱛᱮ ᱥᱚᱝᱥᱟᱨ ᱦᱚᱸ ᱠᱤᱪᱷᱩᱴᱟ ᱠᱮᱴᱮᱡ ᱤᱫᱤᱭᱮᱱ ᱛᱤᱧᱟᱹ᱾ ᱦᱮᱸ, ᱟᱨ ᱫᱤᱭᱮ ᱠᱮᱴᱮᱡ ᱤᱫᱤᱭᱮᱱ ᱠᱷᱟᱱ ᱫᱚ ᱟᱫᱚ ᱛᱚᱠᱷᱚᱱ ᱫᱚ ᱟᱭᱢᱟ ᱵᱚᱪᱷᱚᱨ ᱦᱩᱭ ᱠᱟᱛᱮ ᱟᱫᱚ ᱫᱤᱭᱮ ᱢᱤᱫᱴᱮᱡ ᱯᱷᱟᱫᱟᱨᱮ ᱢᱮᱱᱫᱟ ᱡᱮ ᱵᱚᱨᱫᱷᱚᱢᱟᱱ ᱨᱮᱫᱚ ᱵᱟᱠᱚ ᱥᱟᱦᱚᱵ ᱠᱟᱱᱟ, ᱢᱟ ᱟᱛᱳ ᱟᱛᱳ ᱨᱮ ᱜᱤᱨᱡᱟᱹ ᱚᱲᱟᱜ ᱢᱟ ᱵᱮᱱ᱾ ᱟᱫᱚ ᱢᱤᱫᱴᱮᱡ ᱯᱷᱟᱫᱟᱨᱮ ᱞᱟᱹᱭ ᱠᱮᱫᱟ, ᱟᱫᱚ ᱡᱮᱢᱚᱱ ᱯᱟᱸᱪᱴᱤ ᱟᱛᱳ ᱨᱮ ᱥᱮ 5ᱴᱤ ᱟᱛᱳ ᱨᱮ ᱥᱮ 20ᱴᱤ ᱟᱛᱳ ᱨᱮ ᱢᱤᱫᱴᱮᱡ ᱢᱤᱥᱚᱱ ᱠᱚ ᱵᱮᱱᱟᱣ ᱠᱮᱫᱟ᱾ ᱚᱱᱠᱟ ᱜᱮ ᱟᱵᱟᱨ ᱦᱟᱱᱛᱮ ᱱᱟᱛᱮ ᱠᱚ ᱚᱱᱠᱟ ᱠᱚ ᱵᱮᱱᱟᱣ ᱠᱮᱫᱟ᱾ ᱧᱮᱞ ᱢᱟ, ᱟᱯᱮ ᱥᱮᱫ ᱦᱚᱸ ᱚᱱᱠᱟ ᱜᱮ ᱢᱮᱱᱟᱜᱼᱟ, ᱟᱛᱳ ᱟᱛᱳ ᱦᱚᱸ ᱜᱤᱨᱡᱟᱹ ᱚᱲᱟᱜ᱾ ᱟᱫᱚ ᱟᱢ ᱜᱚᱜᱚᱭ ᱨᱩᱣᱟᱹᱜ ᱠᱟᱱ ᱛᱟᱦᱮᱸᱫ, ᱛᱟᱭᱚᱢ ᱛᱮᱫᱚᱭ ᱵᱮᱥ ᱮᱱᱟ, ᱵᱟᱭ ᱨᱩᱣᱟᱹᱜ ᱠᱟᱱᱟ ᱛᱟᱭᱚᱢ ᱛᱮᱫᱚ? ᱨᱩᱣᱟᱹ ᱜᱮ, ᱨᱩᱣᱟᱹ ᱜᱮ᱾ ᱟᱫᱚ ᱠᱚᱢᱮᱱ ᱛᱟᱭᱟ᱾ ᱟᱫᱚ ᱚᱠᱚᱭ ᱵᱤᱱᱛᱤ ᱦᱚᱛᱮᱡ ᱛᱮ ᱟᱫᱚ ᱠᱚᱢᱮᱱ ᱛᱟᱭᱟ᱾ ᱞᱟᱦᱟᱛᱮ ᱪᱮᱫ ᱞᱮᱠᱟ ᱵᱚᱸᱜᱟ ᱠᱚᱴᱷᱮᱡ ᱞᱮ ᱪᱟᱞᱟᱜ ᱠᱟᱱ ᱛᱟᱦᱮᱸ, ᱥᱮ ᱚᱡᱷᱟ ᱠᱚᱴᱷᱮᱡ ᱞᱮ ᱪᱟᱞᱟᱜ ᱠᱟᱱ ᱛᱟᱦᱮᱸ, ᱥᱮᱨᱚᱢ ᱫᱚ ᱵᱟᱞᱮ ᱪᱟᱞᱟᱜ ᱠᱟᱱᱟ᱾ ᱟᱨ ᱡᱮᱴᱩᱠᱩᱱ ᱠᱟᱹᱴᱤᱡ ᱪᱮᱞᱟᱝ ᱨᱟᱱᱮ ᱡᱚᱢ ᱮᱫᱟ, ᱤᱱᱟᱹ ᱡᱚᱢ ᱛᱮᱜᱮ ᱥᱟᱱᱟᱢ ᱠᱚᱢ ᱪᱟᱵᱟᱜ ᱠᱟᱱ ᱛᱟᱭᱟ᱾ ᱛᱚ ᱞᱟᱦᱟᱛᱮ ᱞᱮᱠᱟ ᱵᱚᱞᱮ ᱩᱱᱟᱹᱜ ᱨᱩᱣᱟᱹ ᱨᱮᱭᱟᱜ ᱡᱷᱟᱢᱮᱞᱟ ᱫᱚ ᱵᱟᱝ, ᱞᱟᱦᱟᱛᱮ ᱞᱮᱠᱟ ᱫᱚ᱾ ᱛᱚ ᱚᱱᱟ ᱟᱫᱷᱟᱨ ᱛᱮ ᱵᱩᱡᱷᱟᱹᱜ ᱠᱟᱱᱟ ᱵᱚᱞᱮ ᱩᱱᱠᱩ ᱩᱱ ᱡᱚᱠᱷᱚᱡ ᱫᱚ ᱨᱟᱱ ᱫᱚ ᱵᱟᱯᱮ ᱡᱚᱢᱮᱫ ᱛᱟᱦᱮᱱᱟ ᱞᱟᱦᱟᱛᱮ? ᱡᱚᱢ ᱜᱮ, ᱡᱚᱢ ᱜᱮ, ᱡᱚᱢ ᱜᱮ᱾ ᱟᱫᱚ ᱪᱮᱫ ᱞᱮᱠᱟ ᱥᱮᱨᱚᱢ ᱵᱟᱝ ᱤᱭᱟᱹᱜ ᱠᱟᱱ ᱛᱟᱦᱮᱸᱫ, ᱞᱟᱜᱟᱜ ᱠᱟᱱ ᱛᱟᱦᱮᱸᱫ, ᱠᱷᱩᱵ ᱠᱚᱢ ᱞᱟᱜᱟᱜ ᱠᱟᱱ ᱛᱟᱦᱮᱸᱫ ᱛᱚᱠᱷᱚᱱ ᱫᱚ᱾ ᱟᱫᱚ ᱩᱱ ᱡᱚᱠᱷᱚᱡ ᱫᱚ ᱨᱟᱱ ᱫᱚ ᱚᱠᱟ ᱨᱮᱯᱮ ᱧᱟᱢᱮᱫ ᱛᱟᱦᱮᱱᱟ? ᱟᱢ ᱜᱮᱢ ᱞᱟᱹᱭᱫᱟ ᱨᱟᱱ ᱠᱚᱠᱚ ᱮᱢᱟᱣᱟᱞᱮ ᱠᱟᱱᱟ ᱚᱸᱰᱮ ᱯᱷᱟᱫᱟᱨ ᱥᱤᱥᱴᱟᱨ᱾ ᱟᱨ ᱞᱟᱦᱟ ᱛᱮᱫᱚ ᱢᱮᱱᱫᱟ ᱟᱹᱰᱤ ᱨᱮᱸᱜᱮᱡ ᱞᱮ ᱛᱟᱦᱮᱸ ᱠᱟᱱᱟ, ᱡᱚᱢᱟᱜ ᱦᱚᱸ ᱵᱟᱝ ᱛᱟᱦᱮᱸ ᱠᱟᱱᱟ, ᱪᱟᱣᱞᱮ ᱠᱚᱠᱚ ᱮᱢᱟᱣᱟᱞᱮ ᱠᱟᱱᱟ, ᱨᱟᱱ ᱠᱚᱠᱚ ᱮᱢᱟᱣᱟᱞᱮ ᱠᱟᱱᱟ᱾ ᱟᱫᱚ ᱞᱟᱦᱟ ᱨᱮᱫᱚ ᱚᱠᱟ ᱨᱮᱯᱮ ᱧᱟᱢᱮᱫ ᱛᱟᱦᱮᱱᱟ ᱟᱨ ᱚᱱᱟ ᱠᱚ ᱨᱟᱱ ᱠᱚ, ᱪᱟᱣᱞᱮ ᱠᱚ? ᱞᱟᱦᱟ ᱨᱮᱫᱚ ᱤᱧ ᱵᱟᱵᱟ ᱡᱟᱜᱮ ᱯᱚᱭᱥᱟᱭ ᱠᱟᱹᱢᱤ ᱟᱹᱜᱩᱭᱮᱫ ᱠᱟᱱ ᱛᱟᱦᱮᱸᱫ, ᱤᱱᱟᱹ ᱛᱮᱜᱮ ᱨᱟᱱ ᱞᱮ ᱠᱤᱨᱤᱧᱮᱫ ᱠᱟᱱ ᱛᱟᱦᱮᱸᱫ᱾ ᱦᱮᱸ, ᱤᱱᱟᱹ ᱛᱮᱜᱮ ᱨᱟᱱ ᱞᱮ ᱠᱤᱨᱤᱧᱮᱫ ᱠᱟᱱ ᱛᱟᱦᱮᱸᱫ᱾ ᱟᱫᱚ ᱨᱟᱱ ᱫᱚ ᱰᱟᱠᱛᱚᱨ ᱫᱚ ᱵᱷᱟᱜᱤ ᱵᱷᱟᱜᱤ ᱨᱟᱱ ᱠᱚ ᱚᱞ ᱜᱮᱭᱟ ᱫᱟᱢ ᱨᱮᱱᱟᱜ᱾ ᱟᱨ ᱛᱚᱠᱷᱚᱱ ᱛᱚ ᱤᱧ ᱵᱟᱵᱟ ᱛᱚ ᱵᱟᱝ ᱠᱩᱞᱟᱹᱜ ᱠᱟᱱ ᱛᱟᱭᱟ ᱥᱮ ᱵᱟᱝ? ᱟᱪᱪᱷᱟ, ᱴᱷᱤᱠ ᱜᱮᱭᱟ᱾ ᱟᱨᱦᱚᱸ ᱚᱱᱟ ᱤᱭᱟᱹᱛᱮ ᱠᱚᱭ ᱵᱤᱱᱛᱤ ᱛᱮ ᱠᱤᱪᱷᱩᱴᱟ ᱟᱨᱦᱚᱸ ᱚᱱᱟ ᱫᱚ, ᱠᱤᱪᱷᱩᱴᱟ ᱟᱨᱦᱚᱸ ᱚᱱᱟ ᱨᱳᱜᱽ ᱦᱚᱸᱭ ᱫᱟᱹᱲ ᱜᱮᱭᱟ, ᱠᱚᱭ ᱵᱤᱱᱛᱤ ᱛᱮᱦᱚᱸ ᱟᱨ ᱨᱟᱱ ᱡᱚᱢ ᱛᱮᱦᱚᱸ᱾ ᱡᱤᱥᱩ ᱪᱮᱫ ᱮ ᱞᱟᱹᱭ ᱠᱮᱫᱟ? ᱢᱮᱱ ᱠᱮᱫᱟᱭ, ᱡᱤᱥᱩ ᱞᱟᱹᱭ ᱠᱮᱫᱟ, ᱨᱟᱱ ᱨᱮᱦᱮᱫ ᱛᱮ ᱡᱩᱫᱤ ᱵᱟᱝ ᱠᱚᱢᱚᱜ ᱛᱟᱯᱮ ᱠᱷᱟᱡ, ᱯᱟᱹᱛᱭᱟᱹᱣ ᱠᱟᱛᱮ ᱤᱧ ᱰᱚᱵᱚᱜ ᱟᱹᱧ ᱯᱮ, ᱚᱱᱟ ᱛᱮᱯᱮ ᱵᱮᱥᱚᱜᱼᱟ᱾ ᱟᱫᱚ ᱛᱤᱱ ᱡᱚᱠᱷᱚᱡ ᱮ ᱢᱮᱛᱟᱜ ᱢᱮᱭᱟ ᱡᱤᱥᱩ ᱫᱚ ᱚᱱᱟ ᱫᱚ? ᱟᱫᱚ ᱡᱤᱥᱩ ᱫᱚ ᱪᱮᱫ ᱩᱱᱠᱩ ᱯᱷᱟᱫᱟᱨ ᱥᱤᱥᱴᱟᱨ ᱠᱚᱠᱚ ᱞᱟᱹᱭᱟ, ᱢᱮᱱᱟᱠᱚ ᱡᱮ ᱠᱟᱡᱟᱠ ᱠᱚᱭ ᱵᱤᱱᱛᱤ ᱯᱮ ᱟᱨ ᱛᱤᱱᱟᱹᱜ ᱦᱟᱹᱨᱤᱡ ᱵᱷᱟᱜᱤ ᱵᱷᱟᱜᱤ ᱨᱟᱱ ᱯᱮ ᱫᱟᱲᱮᱭᱟᱜᱼᱟ, ᱩᱱᱟᱹᱜ ᱦᱟᱹᱨᱤᱡ ᱵᱷᱟᱜᱤ ᱵᱷᱟᱜᱤ ᱨᱟᱱ ᱡᱚᱢ ᱯᱮ ᱟᱨ ᱯᱮ ᱧᱮᱞᱟ ᱯᱮ ᱠᱚᱢᱚᱜᱼᱟ, ᱟᱨ ᱠᱚᱢᱚᱜᱼᱟ, ᱟᱨ ᱵᱟᱠᱷᱟᱡ ᱟᱯᱮ ᱫᱚᱯᱮ ᱵᱮᱥ ᱩᱛᱟᱹᱨᱚᱜᱼᱟ᱾ ᱟᱫᱚ ᱢᱮᱱᱫᱟ, ᱱᱤᱭᱟᱹ ᱜᱮ ᱟᱯᱮ ᱯᱟᱹᱛᱭᱟᱹᱣ ᱠᱟᱛᱮ ᱠᱚᱭ ᱯᱮ, ᱵᱤᱱᱛᱤ ᱯᱮ, ᱧᱮᱞᱟᱢ ᱯᱮ ᱟᱯᱮ ᱯᱮ ᱴᱷᱤᱠᱚᱜᱼᱟ᱾ ᱟᱫᱚ ᱞᱟᱦᱟᱛᱮ ᱞᱮᱠᱟ ᱟᱞᱮ ᱪᱮᱫ ᱞᱮᱠᱟ ᱞᱮ ᱨᱩᱣᱟᱹᱜ ᱠᱟᱱ ᱛᱟᱦᱮᱸᱫ, ᱱᱮᱛᱟᱨ ᱫᱚ ᱟᱨ ᱵᱟᱝ, ᱨᱩᱣᱟᱹ ᱦᱟᱹᱥᱩ ᱫᱚ ᱟᱨ ᱵᱟᱹᱱᱩᱜ᱾ ᱵᱟᱝ, ᱵᱚᱞᱮ ᱚᱱᱟ ᱠᱟᱛᱷᱟ ᱡᱤᱥᱩ ᱫᱚ ᱛᱤᱱ ᱡᱚᱠᱷᱚᱡ ᱮ ᱢᱮᱛᱟᱣᱟᱜ ᱢᱮᱭᱟ? ᱵᱚᱞᱮ ᱚᱱᱮᱭ ᱢᱮᱱᱮᱫ ᱠᱟᱱ ᱡᱤᱥᱩᱭ ᱢᱮᱱ ᱠᱮᱫᱟ, ᱚᱱᱟ ᱟᱢᱮᱢ ᱞᱟᱹᱭᱫᱟ, ᱡᱤᱥᱩᱭ ᱢᱮᱱ ᱠᱮᱫᱟ, ᱤᱧ ᱨᱮ ᱯᱟᱹᱛᱭᱟᱹᱜ ᱯᱮ᱾ ᱟᱫᱚ ᱱᱚᱣᱟ ᱠᱟᱛᱷᱟ ᱫᱚ ᱛᱤᱱ ᱡᱚᱠᱷᱚᱡ ᱮ ᱢᱮᱛᱟᱣᱟᱜ ᱢᱮᱭᱟ? ᱚ, ᱱᱤᱭᱟᱹ ᱠᱟᱛᱷᱟ ᱫᱚ ᱚᱱᱟ ᱵᱟᱭᱵᱮᱞ ᱨᱮᱜᱮ ᱚᱞ ᱢᱮᱱᱟᱜᱼᱟ᱾ ᱚ, ᱵᱟᱭᱵᱮᱞ ᱨᱮ ᱟᱡ ᱫᱚ ᱵᱟᱭ ᱢᱮᱱ ᱠᱟᱫᱟ? ᱦᱮᱸ, ᱵᱚᱞᱮ ᱡᱤᱥᱩ ᱜᱮ ᱢᱮᱱ ᱦᱚᱴᱚ ᱠᱟᱫᱟ, ᱦᱮᱸ, ᱟᱞᱮ ᱫᱚ ᱚᱱᱮ ᱵᱟᱭᱵᱮᱞ ᱨᱮᱭᱟᱜ ᱠᱟᱛᱷᱟ ᱞᱮ ᱧᱮᱞᱟᱞᱮ, ᱟᱨᱞᱮ ᱵᱤᱱᱛᱤᱭᱟᱞᱮ, ᱠᱚᱭᱟᱞᱮ, ᱟᱫᱚ ᱱᱤᱭᱟᱹ ᱠᱚ ᱵᱟᱭᱵᱮᱞ ᱨᱮᱭᱟᱜ ᱠᱟᱛᱷᱟ ᱯᱟᱲᱦᱟᱣ ᱯᱟᱲᱦᱟᱣ ᱛᱮᱜᱮ, ᱟᱫᱚ ᱦᱮᱸ, ᱚᱱᱟ ᱵᱟᱭᱵᱮᱞ ᱮ ᱚᱞ, ᱡᱤᱥᱩᱭ ᱚᱞ ᱠᱟᱫᱟ ᱵᱟᱭᱵᱮᱞ? ᱦᱮᱸ, ᱦᱮᱸ, ᱡᱤᱥᱩᱣᱟᱜ ᱠᱟᱛᱷᱟ ᱜᱮ ᱵᱟᱭᱵᱮᱞ ᱨᱮ ᱚᱞ ᱠᱚᱨᱟ ᱢᱮᱱᱟᱜᱼᱟ᱾ ᱡᱮ ᱚᱱᱟ ᱜᱮᱞᱮ ᱯᱟᱲᱦᱟᱜᱼᱟ᱾ ᱚᱠᱚᱭ ᱚᱞ ᱠᱮᱫᱟ, ᱚᱠᱚᱭ ᱚᱞ ᱠᱮᱫᱟ ᱚᱱᱟ ᱵᱟᱭᱵᱮᱞ? ᱚ, ᱚᱱᱟ ᱠᱚᱫᱚ ᱠᱚ ᱚᱞ ᱠᱟᱫᱟ, ᱡᱤᱥᱩ ᱫᱚᱭ ᱚᱞ ᱦᱚᱪᱚ ᱠᱟᱫᱟ, ᱡᱟᱦᱟᱸᱭ ᱟᱡ ᱫᱷᱚᱨᱢᱚ ᱦᱚᱲᱮ ᱵᱟᱪᱷᱟᱣ ᱠᱟᱫᱮ, ᱩᱱᱤ ᱦᱚᱛᱮᱡ ᱛᱮ ᱚᱞ ᱦᱚᱪᱚ ᱠᱟᱫᱟ᱾ ᱦᱮᱸ, ᱚᱠᱚᱭᱮ ᱛᱟᱦᱮᱸ ᱠᱟᱱᱟ ᱩᱱᱤ ᱫᱷᱚᱨᱢᱚ ᱦᱚᱲ? ᱩᱱᱤ? ᱦᱮᱸ᱾ ᱟᱵᱨᱟᱦᱟᱢ, ᱤᱥᱟᱦᱟᱠ, ᱢᱩᱥᱟᱹᱭ ᱛᱟᱦᱮᱸ ᱠᱟᱱᱟ, ᱡᱟᱠᱚᱵ ᱮ ᱛᱟᱦᱮᱸ ᱠᱟᱱᱟ᱾ ᱦᱮᱸ, ᱟᱫᱚ ᱚᱠᱚᱭᱴᱟᱜ ᱮ ᱚᱞ ᱠᱟᱫᱟ? ᱟᱫᱚ ᱚᱞ ᱚᱱᱟ ᱵᱟᱭᱵᱮᱞ ᱚᱠᱚᱭᱴᱟᱜ ᱮ ᱚᱞ ᱠᱟᱫᱟ? ᱡᱟᱠᱚᱵ? ᱦᱮᱸ, ᱚᱱᱟ ᱫᱚ ᱪᱮᱫ ᱞᱮᱠᱟᱭ ᱚᱞ ᱠᱟᱫᱟ? ᱦᱮᱸ, ᱚᱱᱟ ᱫᱚ ᱡᱤᱥᱩᱭ ᱵᱟᱲᱟᱭ ᱦᱚᱪᱚ ᱟᱠᱟᱫ ᱠᱚᱣᱟ, ᱡᱤᱥᱩᱭ ᱵᱟᱲᱟᱭ ᱦᱚᱪᱚ ᱟᱠᱟᱫ ᱠᱚᱣᱟ ᱩᱱᱠᱩ ᱦᱚᱲ, ᱢᱮᱛᱟ ᱠᱚ ᱠᱟᱱᱟ, ᱟᱯᱮ ᱱᱤᱭᱟᱹ ᱠᱟᱛᱷᱟ ᱤᱧ ᱮᱢᱟ ᱯᱮ ᱠᱟᱱᱟ, ᱢᱚᱱᱮ ᱛᱮᱦᱚᱸ ᱨᱮᱵᱮᱫ ᱫᱚᱦᱚᱭ ᱯᱮ, ᱨᱮᱵᱮᱫ ᱫᱚᱦᱚᱭ ᱯᱮ, ᱟᱨ ᱵᱳᱭ ᱨᱮᱦᱚᱸ ᱚᱞ ᱫᱚᱦᱚᱭ ᱯᱮ, ᱱᱤᱭᱟᱹ ᱯᱮ ᱯᱟᱲᱦᱟᱣᱟ, ᱟᱨ ᱱᱤᱭᱟᱹ ᱯᱟᱲᱦᱟᱣ ᱠᱟᱛᱮ ᱜᱮ, ᱵᱟᱹᱲᱤᱡ ᱵᱟᱹᱲᱤᱡ ᱦᱚᱲ ᱦᱚᱸ ᱥᱮ ᱵᱟᱹᱲᱤᱡ ᱟᱛᱢᱟ ᱠᱚᱦᱚᱸ ᱯᱮ ᱞᱟᱜᱟᱣ ᱠᱚᱣᱟ ᱟᱨ ᱟᱯᱮ ᱠᱚᱭ ᱡᱚᱝᱚᱜ ᱟᱯᱮ, ᱟᱨ ᱟᱨᱦᱚᱸ ᱯᱮ ᱢᱚᱡᱚᱜ ᱟᱯᱮ᱾ ᱟᱨ ᱟᱨᱠᱤ ᱨᱟᱱ ᱨᱮᱦᱮᱫ ᱫᱚ ᱢᱮᱱᱫᱟ, ᱨᱟᱱ ᱨᱮᱦᱮᱫ ᱫᱚ ᱵᱟᱵᱟ ᱤᱥᱚᱨ ᱜᱮ ᱥᱤᱨᱡᱟᱹᱣ ᱠᱟᱫᱟ᱾ ᱨᱟᱱ ᱨᱮᱦᱚᱸ ᱡᱚᱢ ᱯᱮ, ᱚᱱᱟ ᱫᱚᱯᱮ ᱢᱚᱡᱚᱜᱼᱟ᱾ ᱟᱨ ᱠᱚᱭ ᱵᱤᱱᱛᱤ ᱛᱮᱦᱚᱸ ᱟᱢᱟᱜ ᱯᱟᱹᱛᱭᱟᱹᱣ ᱛᱮᱦᱚᱸ ᱢᱚᱡᱚᱜᱼᱟ᱾ ᱦᱮᱸ, ᱟᱫᱚ ᱚᱱᱟ ᱫᱚ ᱛᱤᱱ ᱡᱚᱠᱷᱚᱡ ᱮ ᱢᱮᱛᱟᱣᱟᱫ ᱠᱚᱣᱟ? ᱚᱠᱟᱨᱮᱭ ᱧᱟᱢ ᱠᱮᱫ ᱠᱚᱣᱟ? ᱱᱟ? ᱦᱮᱸ? ᱦᱮᱸ, ᱚᱱᱟ ᱫᱚᱭ ᱞᱟᱹᱭ ᱠᱮᱫᱟᱭ, ᱱᱚᱜᱼᱚ ᱱᱤᱭᱟᱹ ᱠᱚᱫᱚᱭ ᱞᱟᱹᱭ ᱠᱮᱫᱟ, ᱡᱤᱥᱩ ᱦᱮᱡ ᱠᱟᱛᱮ ᱢᱚᱡᱽ ᱛᱮ ᱯᱷᱟᱸᱰᱟᱣ ᱠᱟᱛᱮ ᱞᱟᱹᱭ ᱠᱟᱜ ᱠᱚᱣᱟ ᱡᱮ ᱟᱯᱮ ᱱᱚᱜᱼᱚ ᱱᱤᱭᱟᱹ ᱠᱟᱛᱷᱟ ᱢᱮᱱᱫᱟ, ᱢᱤᱫ ᱦᱚᱲ ᱦᱚᱛᱮᱡ ᱛᱮ ᱱᱤᱭᱟᱹ ᱠᱟᱛᱷᱟᱧ ᱚᱞ ᱦᱚᱪᱚᱭᱮᱫᱟ᱾ ᱢᱤᱫᱴᱮᱡ ᱦᱚᱲ ᱛᱮ, ᱢᱤᱫ ᱦᱚᱲ ᱫᱷᱚᱨᱢᱚ ᱦᱚᱲᱤᱧ ᱵᱟᱪᱷᱟᱣ ᱠᱮᱫᱮᱭᱟ, ᱩᱱᱤ ᱦᱚᱲ ᱚᱞᱟᱭ, ᱚᱞ ᱠᱟᱛᱮ ᱫᱤᱭᱮ ᱟᱯᱮ ᱫᱚ ᱱᱤᱭᱟᱹ ᱠᱟᱛᱷᱟ ᱛᱮᱜᱮ ᱡᱚᱛᱚ ᱤᱧ ᱡᱟᱦᱟᱸ ᱯᱮ ᱯᱟᱸᱡᱟᱭ ᱫᱤᱧ, ᱱᱤᱭᱟᱹ ᱠᱟᱛᱷᱟ ᱯᱟᱲᱦᱟᱣ ᱯᱮ ᱟᱨ ᱯᱮ ᱢᱚᱡᱚᱜᱼᱟ᱾ ᱦᱮᱸ, ᱟᱫᱚ ᱚᱱᱟ ᱫᱚ ᱛᱤᱱ ᱡᱚᱠᱷᱮᱡ ᱮ ᱢᱮᱛᱟᱣᱟᱫ ᱠᱚᱣᱟ ᱩᱱᱠᱩ? ᱛᱤᱱ ᱡᱚᱠᱷᱮᱡ ᱮ ᱦᱮᱡ ᱮᱱᱟ ᱩᱱᱠᱩ ᱴᱷᱮᱡ? ᱦᱮᱸ, ᱦᱟᱱᱮ 2000 ᱥᱟᱞ ᱠᱷᱚᱡ, ᱦᱮᱸ, 2000 ᱥᱟᱞ ᱨᱮᱢᱟ ᱩᱱᱤᱭᱟᱜ ᱵᱷᱚᱵᱤᱥᱥᱚᱵᱟᱱᱤ ᱛᱟᱦᱮᱸ ᱠᱟᱱ ᱛᱟᱭ᱾ ᱦᱮᱸ, 2000 ᱥᱟᱞ ᱯᱚᱨᱮ ᱦᱮᱡ ᱮᱱᱟ, ᱫᱤᱭᱮ ᱛᱚᱠᱷᱚᱱ ᱟᱫᱚ ᱩᱱᱤᱭᱟᱜ ᱫᱚ 12ᱴᱤ ᱪᱮᱞᱟᱭ ᱵᱟᱪᱷᱟᱣ ᱠᱮᱫ ᱠᱚᱣᱟ᱾ ᱦᱮᱸ, ᱟᱫᱚ ᱩᱱᱠᱩ 12ᱴᱤ ᱪᱮᱞᱟ ᱠᱚ ᱚᱞ ᱫᱚᱦᱚ ᱠᱮᱫᱟ ᱠᱚ᱾ ᱢᱮᱱ ᱠᱮᱫᱟ ᱠᱚ, ᱴᱷᱤᱠ ᱜᱮᱭᱟ᱾ 12ᱴᱤ ᱪᱮᱞᱟ ᱩᱱᱠᱩᱭ ᱵᱟᱪᱷᱟᱣ ᱠᱮᱫ ᱠᱚᱣᱟ, ᱦᱮᱡ ᱮᱱᱟᱭ᱾ ᱟᱨ ᱚᱠᱟ ᱠᱷᱚᱡ ᱮ ᱦᱮᱡ ᱮᱱᱟ ᱡᱤᱥᱩ? ᱦᱮᱸ, ᱩᱱᱤ ᱫᱚ ᱦᱮᱡ ᱞᱮᱱᱟ, ᱩᱱᱤ ᱫᱚ ᱯᱮᱱᱮᱢ ᱤᱥᱥᱚᱨ ᱠᱟᱱᱟᱭ, ᱵᱚᱞᱮ ᱯᱮᱱᱮᱢ ᱤᱥᱥᱚᱨ ᱫᱚ ᱚᱠᱚᱭ ᱠᱟᱱᱟ ᱠᱚ? ᱥᱚᱱᱟᱛ ᱟᱛᱢᱟ ᱠᱟᱱᱟᱭ, ᱡᱤᱥᱩ ᱠᱟᱱᱟᱭ, ᱛᱟᱨᱯᱚᱨᱮ ᱱᱤᱭᱟᱹ ᱫᱷᱩᱲᱤ ᱫᱷᱟᱹᱨᱛᱤ ᱡᱟᱦᱟᱸᱭ ᱵᱮᱱᱟᱣ ᱠᱟᱜ, ᱩᱱᱠᱩ ᱯᱮᱱᱮᱢ ᱤᱥᱥᱚᱨ ᱢᱤᱫᱴᱮᱡ ᱠᱟᱱ ᱜᱮᱭᱟ ᱠᱚ᱾ ᱟᱫᱚ ᱩᱱᱠᱩ ᱢᱚᱫᱽᱫᱷᱮ ᱨᱮ ᱢᱤᱫ ᱵᱷᱟᱜᱽ ᱫᱚ ᱡᱤᱥᱩ ᱫᱚ ᱱᱚᱣᱟ ᱫᱷᱟᱹᱨᱛᱤ ᱛᱮ ᱯᱷᱮᱰ ᱮᱱᱟ, ᱦᱚᱲᱢᱚ ᱢᱩᱴᱷᱟᱹᱱ ᱞᱮᱠᱟᱛᱮ, ᱧᱮᱞ ᱧᱟᱢ ᱦᱚᱪᱚ ᱞᱮᱠᱟᱛᱮ, ᱡᱚᱛᱚ ᱦᱚᱲ ᱥᱟᱛᱮ ᱟᱫᱚ ᱥᱚᱫᱚᱨ ᱮᱱᱟ᱾ ᱥᱚᱫᱚᱨ ᱮᱱ ᱠᱷᱟᱡ ᱫᱚ ᱟᱫᱚ ᱡᱮᱴᱟ ᱩᱱᱠᱩ 12ᱴᱤ ᱦᱚᱲᱮ ᱵᱟᱪᱷᱟᱣ ᱠᱮᱫ ᱠᱚ, ᱦᱮᱸ, ᱟᱫᱚ ᱚᱱᱠᱟ ᱜᱮ ᱡᱟᱦᱟᱸᱭᱴᱟᱜ ᱢᱤᱫ ᱦᱚᱲᱮ ᱦᱮᱡ ᱞᱮᱱ ᱠᱷᱟᱡ ᱱᱤᱛᱚᱜ ᱟᱨᱮ ᱢᱮᱱ ᱞᱮᱠᱷᱟᱡ ᱵᱚᱞᱮ, ᱤᱧ ᱫᱷᱚᱨᱢᱚ ᱦᱚᱲᱤᱧ ᱵᱟᱪᱷᱟᱣᱮᱫ ᱯᱮᱭᱟ ᱟᱨ ᱱᱚᱝᱠᱟ ᱱᱚᱝᱠᱟ ᱚᱞ ᱯᱮ, ᱤᱧ ᱯᱟᱸᱡᱟᱭᱤᱧ ᱯᱮ ᱟᱨ ᱚᱞ ᱯᱮ ᱱᱚᱝᱠᱟ᱾ ᱟᱫᱚ ᱟᱨ ᱩᱱᱠᱩ ᱠᱚ ᱚᱞ ᱞᱮᱠᱷᱟᱡ ᱛᱚᱵᱮ ᱚᱱᱠᱟ ᱜᱮ ᱩᱱᱠᱩ ᱵᱚᱱ ᱯᱟᱸᱡᱟ ᱠᱚᱣᱟ ᱥᱮ ᱪᱮᱫ ᱞᱮᱠᱟ? ᱦᱮᱸ, ᱩᱱᱤ ᱯᱟᱸᱡᱟ ᱫᱟᱲᱮᱭᱟᱭᱟᱢ᱾ ᱦᱮᱸ, ᱱᱚᱜᱼᱚᱭ ᱯᱟᱸᱡᱟ ᱫᱟᱲᱮᱭᱟᱭᱟᱢ ᱟᱨ ᱛᱟᱨᱯᱚᱨᱮ ᱚᱱᱟ ᱠᱟᱛᱷᱟᱭ ᱚᱞ ᱦᱚᱪᱚ ᱫᱟᱲᱮᱭᱟᱢᱟ᱾ ᱡᱩᱫᱤ ᱱᱤᱭᱟᱹ ᱫᱷᱩᱲᱤ ᱫᱷᱟᱹᱨᱛᱤ ᱡᱟᱦᱟᱸᱭ ᱡᱩᱛ ᱠᱟᱜ ᱩᱱᱤ ᱥᱟᱛᱮ ᱡᱩᱫᱤ ᱢᱤᱞᱟᱹᱜ ᱛᱟᱭ ᱠᱷᱟᱡ, ᱦᱮᱸ, ᱪᱮᱫ ᱤᱧ ᱞᱟᱹᱭ ᱠᱮᱫᱟ? ᱛᱟᱨᱯᱚᱨᱮ ᱩᱱᱤ ᱦᱚᱲᱮᱢ ᱯᱟᱸᱡᱟ ᱫᱟᱲᱮᱭᱟᱭᱟ᱾ ᱦᱮᱸ, ᱯᱟᱸᱡᱟ ᱫᱟᱲᱮᱭᱟᱭᱟᱢ ᱟᱨ ᱛᱟᱨᱯᱚᱨ ᱩᱱᱤᱭᱟᱜ ᱠᱟᱛᱷᱟᱢ ᱚᱞ ᱫᱟᱲᱮᱭᱟᱜᱼᱟ᱾ ᱱᱤᱭᱟᱹ ᱫᱷᱩᱲᱤ ᱫᱷᱟᱹᱨᱛᱤ ᱡᱟᱦᱟᱸᱭ ᱵᱮᱱᱟᱣ ᱠᱟᱜ ᱩᱱᱤ ᱥᱟᱛᱮ ᱡᱩᱫᱤ ᱢᱤᱫᱩᱜ ᱛᱟᱭ ᱠᱷᱟᱡ, ᱦᱮᱸ, ᱩᱱᱤ ᱦᱚᱲᱮᱢ ᱯᱟᱸᱡᱟ ᱫᱟᱲᱮᱭᱟᱭᱟ, ᱩᱱᱤᱭᱟᱜ ᱠᱟᱛᱷᱟᱢ ᱚᱞ ᱫᱟᱲᱮᱭᱟᱜᱼᱟ᱾ ᱟᱨ ᱡᱩᱫᱤ ᱵᱟᱝ ᱢᱤᱫᱩᱜ ᱛᱟᱭ ᱠᱷᱟᱡ ᱫᱚ ᱟᱢ ᱫᱚ ᱢᱮᱱᱟᱢᱟ ᱛᱟᱦᱞᱮ ᱱᱤᱭᱟᱹ ᱫᱚ ᱥᱟᱭᱛᱟᱱ ᱛᱚᱨᱚᱯ ᱠᱷᱚᱡ ᱠᱟᱱᱟ ᱱᱤᱭᱟᱹ ᱠᱚ ᱠᱟᱛᱷᱟ᱾ ᱟᱨ ᱱᱚᱜᱼᱚ ᱱᱤᱭᱟᱹ᱾ ᱟᱫᱚ ᱪᱮᱫ ᱞᱮᱠᱟ ᱢᱤᱫᱩᱜ ᱛᱟᱭᱟ ᱩᱱᱤ ᱥᱚᱸᱜᱮ ᱫᱚ? ᱪᱮᱫ ᱞᱮᱠᱟ ᱵᱚᱞᱮ ᱢᱤᱫᱩᱜ ᱛᱟᱭᱟ? ᱚ, ᱪᱮᱫ ᱞᱮᱠᱟ ᱢᱤᱫᱩᱜ ᱛᱟᱭᱟ? ᱢᱤᱫᱩᱜ ᱛᱟᱭᱟ ᱩᱱᱤ ᱫᱚ, ᱪᱮᱫ ᱞᱮᱠᱟ ᱢᱤᱫᱩᱜ ᱛᱟᱭᱟ? ᱩᱱᱤ ᱫᱚᱭ ᱞᱟᱹᱭ ᱠᱮᱫᱟᱭ, ᱱᱤᱭᱟᱹ ᱫᱷᱩᱲᱤ ᱫᱷᱟᱹᱨᱛᱤ ᱡᱟᱦᱟᱸᱭ ᱵᱮᱱᱟᱣ ᱠᱟᱜ, ᱪᱮᱫ ᱞᱮᱠᱟᱭ ᱞᱟᱹᱭ ᱠᱮᱫᱟ? ᱩᱱᱤ ᱞᱟᱹᱭ ᱠᱮᱫᱟ, ᱚᱱᱮ ᱡᱮᱴᱟ ᱚᱱᱟ 10 ᱦᱩᱠᱩᱢ ᱮᱢ ᱯᱟᱲᱦᱟᱣ ᱠᱟᱜ, ᱦᱮᱸ, ᱚᱱᱟ ᱡᱮᱴᱟ ᱚᱱᱮ ᱢᱤᱫ ᱫᱤᱱ 10 ᱦᱩᱠᱩᱢ ᱨᱮᱭᱟᱜ ᱯᱨᱚᱥᱱᱚᱢ ᱥᱟᱵ ᱠᱟᱫᱟ ᱛᱚ, ᱚᱱᱟ ᱫᱚ ᱱᱤᱭᱟᱹ ᱫᱷᱩᱲᱤ ᱫᱷᱟᱹᱨᱛᱤ ᱡᱟᱦᱟᱸᱭᱮ ᱵᱮᱱᱟᱣ ᱠᱟᱜ, ᱩᱱᱤ ᱫᱚ ᱢᱩᱥᱟᱹ ᱱᱚᱵᱤ ᱴᱷᱮᱱ ᱥᱚᱫᱚᱨ ᱞᱮᱱᱟ᱾ ᱥᱚᱫᱚᱨ ᱠᱟᱛᱮ ᱫᱤᱭᱮ ᱢᱮᱛᱟᱫᱮ ᱛᱟᱦᱮᱸ, "ᱟᱢ ᱫᱚ ᱱᱤᱭᱟᱹ 10 ᱦᱩᱠᱩᱢ ᱚᱞ ᱢᱮ᱾" ᱦᱮᱸ᱾ 10 ᱦᱩᱠᱩᱢ ᱠᱚ ᱯᱟᱲᱦᱟᱣᱟ᱾ ᱟᱫᱚ ᱩᱱᱤ ᱫᱷᱩᱲᱤ ᱫᱷᱟᱹᱨᱛᱤ ᱵᱮᱱᱟᱣ ᱞᱮᱫ ᱩᱱᱤ ᱢᱩᱥᱟᱹ ᱱᱚᱵᱤ ᱴᱷᱮᱱ ᱥᱚᱫᱚᱨ ᱞᱮᱱᱟ᱾ ᱟᱫᱚ ᱩᱱᱤ ᱫᱚ ᱫᱷᱩᱲᱤ ᱫᱷᱟᱹᱨᱛᱤ ᱵᱮᱱᱟᱣ ᱞᱮᱫ ᱠᱷᱟᱡ ᱫᱚ ᱟᱫᱚ ᱚᱠᱚᱭ ᱧᱮᱞ ᱞᱮᱫᱮᱭᱟ ᱚᱱᱟ ᱵᱮᱱᱟᱣ? ᱚ, ᱴᱷᱤᱠ ᱜᱮᱭᱟ, ᱚᱱᱟ ᱵᱷᱤᱰᱤᱭᱳ ᱨᱤᱧ ᱠᱩᱞ ᱟᱢᱟ ᱦᱟᱸᱜ, ᱦᱮᱸ, ᱢᱚᱡᱽ ᱛᱮᱢ ᱧᱮᱞᱟ, ᱯᱟᱲᱦᱟᱣᱟᱢ, ᱫᱟᱠᱟᱢ ᱟᱸᱡᱚᱢᱟ᱾ ᱵᱟᱝ, ᱦᱮᱸ᱾ ᱟᱢ, ᱪᱮᱫ ᱚᱱᱟ ᱫᱚ ᱦᱩᱭᱩᱜ ᱠᱟᱱᱟ, ᱟᱢ ᱞᱟᱹᱭᱟᱹᱧ ᱢᱮ᱾ ᱚ, ᱤᱧ ᱞᱟᱹᱭ ᱟᱢᱟ? ᱦᱮᱸ᱾ ᱵᱚᱞᱮ ᱚᱱᱟ ᱡᱮᱭᱥᱮ ᱫᱷᱩᱲᱤ ᱫᱷᱟᱹᱨᱛᱤ ᱵᱮᱱᱟᱣ ᱠᱮᱫ, ᱚᱱᱟ ᱫᱚ ᱚᱠᱚᱭ ᱟᱡ ᱛᱮᱜᱮᱭ ᱞᱟᱹᱭ ᱠᱮᱫᱟ ᱵᱚᱞᱮ ᱤᱧᱤᱧ ᱵᱮᱱᱟᱣ ᱞᱮᱫᱟ? ᱦᱮᱸ᱾ ᱟᱨ ᱛᱚᱵᱮ ᱤᱧ ᱢᱮᱱ ᱞᱮᱠᱷᱟᱡ ᱤᱧ ᱜᱮ ᱫᱷᱩᱲᱤ ᱫᱷᱟᱹᱨᱛᱤᱧ ᱵᱮᱱᱟᱣ ᱠᱟᱫᱟ, ᱚᱱᱟ ᱦᱚᱸᱢ ᱯᱟᱹᱛᱭᱟᱹᱜᱼᱟ? ᱵᱟᱝ, ᱟᱫᱚ ᱟᱢᱮᱢ ᱞᱟᱹᱭ ᱠᱟᱫᱟ ᱛᱚ ᱫᱷᱩᱲᱤ ᱫᱷᱟᱹᱨᱛᱤᱧ ᱵᱮᱱᱟᱣ ᱠᱟᱫᱟ, ᱟᱫᱚ ᱚᱱᱟ ᱠᱟᱛᱷᱟ ᱨᱮᱭᱟᱜ ᱱᱚᱣᱟ, ᱟᱵᱚ ᱫᱚ ᱱᱤᱭᱟᱹ ᱫᱷᱩᱲᱤ ᱫᱷᱟᱹᱨᱛᱤ ᱡᱟᱦᱟᱸ ᱩᱱᱤ ᱫᱚ ᱢᱤᱫ ᱫᱷᱟᱣ ᱧᱮᱞ ᱞᱮᱠᱷᱟᱡ ᱦᱩᱭᱩᱜ ᱢᱟ ᱦᱩᱭᱩᱜᱼᱟ᱾ ᱟᱨ ᱟᱵᱚ ᱵᱚ ᱞᱟᱹᱭ ᱞᱮᱠᱷᱟᱱ ᱡᱩᱫᱤ ᱦᱩᱭᱩᱜ ᱢᱟ ᱦᱩᱭᱩᱜ ᱢᱟ, ᱟᱫᱚ ᱵᱟᱝ ᱦᱩᱭᱩᱜᱼᱟ᱾ ᱪᱮᱫᱟᱜ? ᱩᱱᱤ ᱫᱚ ᱚᱱᱟ ᱫᱟᱲᱮ, ᱟᱭᱟᱜ ᱞᱮᱠᱟ ᱫᱟᱲᱮ ᱫᱚ ᱵᱟᱭ ᱮᱢ ᱠᱟᱜ ᱵᱚᱱᱟ ᱟᱵᱚ ᱫᱚ᱾ ᱱᱚᱜᱼᱚ ᱱᱚᱝᱠᱟᱱᱟᱜ ᱥᱟᱹᱨᱤ ᱠᱟᱛᱷᱟ᱾ ᱦᱮᱸ, ᱟᱫᱚ ᱪᱤᱠᱟᱢ ᱵᱩᱡᱷᱟᱹᱣ ᱠᱮᱭᱟ? ᱩᱱᱤ ᱞᱟᱹᱭᱫᱟ, ᱟᱡ ᱛᱮᱭ ᱞᱟᱹᱭᱫᱟ ᱵᱚᱞᱮ, ᱤᱧ ᱫᱷᱩᱲᱤ ᱫᱷᱟᱹᱨᱛᱤᱧ ᱵᱮᱱᱟᱣ ᱠᱟᱫᱟ᱾ ᱟᱫᱚ ᱪᱤᱠᱟ ᱛᱚᱵᱮ ᱯᱟᱥᱮᱡ ᱤᱧ ᱦᱚᱧ ᱢᱮᱱ, ᱤᱧ ᱜᱤᱧ ᱵᱮᱱᱟᱣ ᱠᱟᱫᱟ ᱛᱚᱵᱮ᱾ ᱦᱮᱸ, ᱟᱨ ᱡᱩᱫᱤ ᱟᱢᱮᱢ ᱵᱮᱱᱟᱣ ᱠᱟᱜ ᱠᱷᱟᱡ, ᱟᱢᱟᱜ ᱨᱮᱭᱟᱜ ᱵᱷᱚᱠᱛᱤ ᱥᱚᱠᱛᱤ ᱫᱟᱭᱟ ᱫᱩᱞᱟᱹᱲ ᱛᱤᱱᱟᱹᱜ ᱦᱟᱹᱨᱤᱡ ᱢᱮᱱᱟᱜᱼᱟ, ᱤᱱᱟᱹ ᱦᱟᱹᱨᱤᱡ ᱛᱩᱞᱟᱹ ᱡᱚᱠᱷᱟ ᱠᱟᱛᱮ ᱠᱚ ᱵᱟᱲᱟᱭ ᱢᱮᱭᱟ ᱡᱮ ᱱᱩᱭ ᱫᱚ ᱱᱩᱭᱮ ᱵᱮᱱᱟᱣ ᱠᱟᱫᱟ ᱥᱮ ᱵᱟᱭ ᱵᱮᱱᱟᱣ ᱠᱟᱫᱟ᱾ ᱦᱮᱸ, ᱚᱱᱟ ᱛᱮᱠᱚ ᱵᱟᱠᱚ ᱞᱟᱹᱭᱟ, ᱥᱚᱵ ᱜᱩᱱ ᱵᱷᱚᱜᱚᱵᱟᱱ ᱥᱨᱤᱥᱴᱤ ᱠᱚᱨᱮᱪᱷᱮ᱾ ᱦᱮᱸ᱾ ᱛᱚᱵᱮ ᱩᱱᱤ ᱚᱱᱠᱟ ᱠᱷᱟᱡ ᱛᱟᱦᱞᱮ ᱦᱤᱱᱫᱩ ᱞᱮᱠᱟ ᱛᱮᱦᱚᱸ ᱠᱚ ᱞᱟᱹᱭᱟ ᱵᱷᱚᱜᱚᱵᱟᱱ ᱥᱨᱤᱥᱴᱤ ᱠᱚᱨᱮᱪᱷᱮ᱾ ᱦᱮᱸ, ᱢᱟᱨᱟᱝ ᱵᱩᱨᱩ ᱡᱟᱦᱮᱨ ᱥᱮᱫ ᱠᱟᱛᱮ ᱠᱚ ᱞᱟᱹᱭᱟ ᱡᱮ ᱩᱱᱤ ᱢᱟᱨᱟᱝ ᱵᱩᱨᱩᱭ ᱤᱭᱟᱹ ᱠᱟᱫᱟ, ᱥᱤᱨᱡᱟᱹᱣ ᱠᱟᱫᱟ᱾ ᱛᱟᱦᱞᱮ ᱦᱮᱸ, ᱡᱚᱛᱚ ᱞᱮᱠᱟ ᱱᱚᱜᱼᱚᱭ ᱡᱚᱛᱚ ᱥᱮᱫ ᱞᱮᱠᱟᱛᱮ ᱜᱳᱴ ᱠᱟᱛᱮ ᱧᱮᱞᱚᱜ ᱠᱟᱱᱟ ᱡᱮ ᱡᱚᱛᱚ ᱥᱮᱫ ᱠᱟᱛᱮ, ᱡᱚᱛᱚ ᱰᱟᱦᱟᱨ ᱥᱮᱫ ᱞᱮᱠᱟᱛᱮ ᱜᱳᱴ ᱠᱟᱛᱮ ᱧᱮᱞᱚᱜ ᱠᱟᱱᱟ ᱡᱮ ᱥᱮᱫᱟᱭ ᱦᱟᱯᱲᱟᱢ ᱫᱚ ᱪᱟᱸᱫᱳᱭ ᱵᱟᱲᱟᱭ ᱦᱚᱪᱚ ᱠᱟᱜ ᱠᱚᱣᱟ᱾ ᱦᱮᱸ, ᱥᱮᱫᱟᱭ ᱦᱟᱯᱲᱟᱢ ᱫᱚ, ᱥᱮᱫᱟᱭ ᱦᱟᱯᱲᱟᱢ ᱵᱚᱞᱮ ᱠᱚ ᱵᱟᱲᱟᱭ ᱠᱟᱫᱟ ᱡᱮ ᱪᱟᱸᱫᱳ ᱱᱤᱭᱟᱹ ᱫᱷᱟᱹᱨᱛᱤᱭ ᱵᱮᱱᱟᱣ ᱠᱟᱫᱟ, ᱚᱱᱠᱟ ᱞᱮᱠᱟ ᱠᱚ ᱫᱤᱭᱮ ᱠᱚ ᱚᱞ ᱠᱮᱫᱟ ᱠᱚ᱾ ᱦᱮᱸ, ᱚᱠᱚᱭ ᱫᱚᱭ ᱢᱩᱥᱞᱟᱹ ᱠᱟᱱ ᱠᱷᱟᱡ, ᱚᱠᱚᱭ ᱫᱚᱭ ᱢᱩᱥᱞᱟᱹ ᱠᱟᱱ ᱠᱷᱟᱡ ᱟᱭᱟᱜ ᱨᱤᱛᱤ ᱨᱮᱣᱟᱡᱽ ᱞᱮᱠᱟᱭ ᱚᱞ ᱠᱮᱫᱟ, ᱚᱠᱚᱭ ᱫᱚ ᱤᱥᱟᱹᱭ ᱦᱚᱲ ᱠᱟᱱ ᱠᱷᱟᱡ ᱟᱭᱟᱜ ᱨᱤᱛᱤ ᱨᱮᱣᱟᱡᱽ ᱞᱮᱠᱟᱭ ᱚᱞ ᱠᱮᱫᱟ, ᱟᱨ ᱚᱠᱚᱭ ᱫᱚ ᱥᱟᱨᱱᱟ ᱫᱷᱚᱨᱚᱢ ᱞᱮᱠᱟ ᱠᱟᱱ ᱠᱷᱟᱡ ᱩᱱᱤ ᱟᱭᱟᱜ ᱨᱤᱛᱤ ᱨᱮᱣᱟᱡᱽ ᱞᱮᱠᱟᱭ ᱚᱞ ᱠᱮᱫᱟ᱾ ᱛᱟᱨᱯᱚᱨᱮ ᱡᱚᱛᱚ ᱦᱚᱲ ᱜᱮ ᱱᱤᱡᱮ ᱱᱤᱡᱮ ᱠᱚ ᱨᱤᱛᱤ ᱨᱮᱣᱟᱡᱽ ᱠᱚ ᱚᱞ ᱠᱮᱫᱟ ᱠᱚ, ᱟᱨ ᱫᱷᱚᱨᱢᱚ ᱦᱚᱸ ᱟᱵᱚ ᱦᱚᱲ ᱜᱮᱠᱚ ᱤᱭᱟᱹ ᱜᱚᱫ ᱠᱮᱫᱟ ᱠᱚ, ᱧᱩᱛᱩᱢ ᱜᱚᱫ ᱠᱮᱫᱟ ᱠᱚ, ᱟᱨ ᱠᱚ ᱯᱟᱥᱱᱟᱣ ᱠᱮᱫᱟ, ᱤᱧ ᱫᱚ ᱦᱟᱱᱟ ᱨᱮᱱ ᱱᱤᱭᱟᱹ ᱨᱮᱱ, ᱵᱟᱥ ᱢᱟ᱾ ᱟᱨ ᱦᱮᱸ ᱥᱮ, ᱟᱫᱚ ᱚᱱᱟ ᱛᱮᱜᱮ ᱪᱚᱧ ᱢᱮᱱᱮᱫ, ᱟᱢ ᱪᱮᱫᱟᱜ, ᱪᱮᱫ ᱵᱟᱠᱷᱨᱟ ᱛᱮᱢ ᱤᱥᱟᱹᱭ ᱠᱟᱱᱟ ᱛᱚᱵᱮ ᱟᱢ? ᱦᱮᱸ, ᱤᱧ ᱫᱚᱧ ᱤᱥᱟᱹᱭ ᱠᱟᱱᱟ ᱫᱩᱠ ᱡᱟᱞᱟᱛᱮ᱾ ᱟᱨ ᱫᱩᱠ ᱡᱟᱞᱟᱛᱮ, ᱟᱨ ᱡᱟᱦᱟᱸ ᱰᱟᱦᱟᱨ ᱨᱮᱧ ᱛᱟᱦᱮᱸ ᱠᱟᱱ, ᱚᱱᱟ ᱰᱟᱦᱟᱨ ᱨᱮ ᱮᱠᱫᱚᱢ ᱜᱮ ᱵᱚᱞᱮ ᱵᱟᱹᱧ ᱢᱚᱡᱚᱜ ᱠᱟᱱ᱾ ᱦᱮᱸ, ᱵᱟᱢ ᱢᱚᱡᱚᱜ ᱠᱟᱱᱟ᱾ ᱦᱮᱸ, ᱵᱟᱹᱧ ᱢᱚᱡᱚᱜ ᱠᱟᱱ ᱛᱟᱦᱮᱸ᱾ ᱟᱨ ᱱᱤᱛᱚᱜ ᱤᱧ ᱡᱮᱴᱟ ᱰᱟᱦᱟᱨ ᱨᱮ ᱢᱤᱱᱟᱹᱧᱟ ᱵᱟᱝ, ᱚᱱᱟ ᱰᱟᱦᱟᱨ ᱨᱮ, ᱦᱮᱸ, ᱚᱱᱟ ᱰᱟᱦᱟᱨ ᱨᱮ᱾ ᱟᱨ ᱟᱢ ᱜᱚᱜᱚ, ᱟᱪᱪᱷᱟ, ᱟᱢ ᱜᱚᱜᱚ ᱵᱟᱵᱟ ᱪᱮᱫᱟᱜ ᱠᱤᱱ ᱜᱚᱡ ᱮᱱᱟ ᱛᱚᱵᱮ? ᱚ, ᱦᱮᱸ, ᱚᱱᱟ ᱫᱚ ᱦᱩᱭᱱᱟ, ᱦᱮᱸ, ᱚᱱᱟ ᱫᱚ ᱦᱩᱭᱱᱟ, ᱵᱟᱠᱚ ᱞᱟᱹᱭ ᱠᱮᱫᱟ, ᱯᱩᱨᱟᱹ ᱢᱟᱹᱞᱤᱠ ᱜᱮ ᱡᱚᱱᱢᱚ ᱵᱚᱱᱟᱭ, ᱟᱵᱟᱨᱮ ᱤᱫᱤ ᱵᱚᱱᱟ᱾ ᱡᱚᱛᱚ ᱦᱚᱲ ᱜᱮᱛᱚ ᱠᱚ ᱪᱟᱞᱟᱜ ᱠᱟᱱᱟ, ᱡᱚᱛᱚ ᱰᱟᱦᱟᱨ ᱨᱮᱱ ᱜᱮᱛᱚ ᱠᱚ ᱪᱟᱞᱟᱜ ᱠᱟᱱᱟ᱾ ᱦᱮᱸ ᱥᱮ, ᱟᱫᱚ ᱡᱚᱛᱚ ᱰᱟᱦᱟᱨ ᱨᱮᱢ ᱪᱟᱞᱟᱜ ᱜᱮᱭᱟ, ᱟᱫᱚ ᱪᱤᱠᱟᱹᱭ ᱞᱟᱹᱜᱤᱫ ᱛᱮᱢ ᱤᱥᱟᱹᱭᱮᱱᱟ? ᱟᱫᱚ ᱧᱮᱞ ᱢᱮ, ᱟᱨ ᱡᱟᱦᱟᱸᱭ ᱢᱩᱥᱞᱟᱹ ᱠᱟᱱ, ᱟᱹᱠᱷᱤᱨ ᱢᱟ ᱟᱢᱮᱢ, ᱦᱳᱭ, ᱱᱟᱥᱮ ᱟᱸᱡᱚᱢ ᱢᱮ, ᱟᱹᱠᱷᱤᱨ ᱢᱟ ᱟᱢᱮᱢ ᱵᱟᱲᱟᱭ ᱜᱮᱭᱟ, ᱡᱚᱛᱚ ᱦᱚᱲ ᱵᱚᱱ ᱜᱚᱡᱚᱜ ᱜᱮᱭᱟ, ᱜᱚᱡᱚᱜ ᱜᱮᱭᱟ᱾ ᱦᱮᱸ, ᱦᱮᱸ᱾ ᱟᱫᱚ ᱪᱮᱫ ᱵᱟᱠᱷᱨᱟᱢ ᱤᱥᱟᱹᱭᱮᱱᱟ ᱛᱚᱵᱮ ᱟᱢ? ᱦᱮᱸ, ᱤᱧ ᱫᱚᱧ ᱤᱥᱟᱹᱭᱮᱱᱟ ᱡᱮᱱᱚ, ᱤᱧ ᱡᱮᱱᱚ ᱚᱱᱟ ᱫᱩᱠ ᱵᱤᱯᱚᱫ ᱠᱷᱚᱡ, ᱦᱮᱸ, ᱫᱩᱠ ᱵᱤᱯᱚᱫ ᱠᱷᱚᱡ ᱡᱮᱱᱚᱧ ᱥᱟᱦᱟᱲᱚᱜ ᱟᱨ ᱥᱩᱞᱩᱠ ᱛᱮ ᱡᱮᱱᱚ ᱫᱤᱱᱤᱧ ᱠᱷᱮᱢᱟᱣ, ᱡᱮᱱᱚ ᱰᱚᱵᱚᱜ ᱡᱚᱦᱟᱨ ᱛᱮ ᱡᱮᱱᱚ ᱫᱤᱱᱤᱧ ᱠᱷᱮᱢᱟᱣ ᱠᱮᱫᱟ᱾ ᱡᱩᱫᱤ ᱚᱲᱟᱜ ᱨᱮ ᱦᱚᱲ ᱡᱩᱫᱤ ᱥᱚᱵ ᱥᱚᱢᱚᱭ ᱠᱚ ᱨᱩᱣᱟᱹᱜ ᱠᱷᱟᱡ, ᱟᱨ ᱡᱩᱫᱤ ᱦᱮᱡ ᱛᱚᱨᱟ ᱨᱩᱣᱟᱹᱜ ᱦᱚᱲ ᱠᱚᱢ ᱧᱮᱞ ᱠᱚᱣᱟ, ᱦᱮᱡ ᱛᱚᱨᱟ ᱛᱤᱱᱟᱹᱜ ᱫᱩᱠᱮᱢ ᱟᱴᱠᱟᱨᱟ, ᱢᱟᱥᱮ ᱞᱟᱹᱭ ᱢᱮ? ᱠᱟᱹᱢᱤ ᱠᱚ ᱦᱮᱡ ᱠᱟᱛᱮ ᱨᱩᱣᱟᱹᱜ ᱦᱚᱲᱮᱢ ᱧᱮᱞ ᱠᱚᱣᱟ, ᱛᱤᱱᱟᱹᱜ ᱡᱩᱫᱟᱹᱢ ᱟᱴᱠᱟᱨᱟ, ᱢᱟᱥᱮ ᱞᱟᱹᱭ ᱢᱮ? ᱦᱮᱸ, ᱫᱤᱭᱮ ᱚᱱᱟᱛᱮ ᱤᱧ ᱫᱚᱧ ᱤᱥᱟᱹᱭ ᱠᱟᱱᱟ, ᱟᱫᱚ ᱦᱟᱯᱮ ᱛᱟᱦᱞᱮ ᱱᱤᱭᱟᱹ ᱰᱟᱦᱟᱨ, ᱟᱸᱡᱚᱢ, ᱟᱸᱡᱚᱢ᱾ ᱟᱫᱚ ᱱᱤᱛᱚᱜ, ᱦᱟᱯᱳᱭ, ᱱᱚᱛᱮ ᱟᱸᱡᱚᱢ ᱢᱮ, ᱟᱢ ᱱᱤᱛᱚᱜ ᱥᱩᱠ ᱨᱮ ᱢᱮᱱᱟᱢᱟ? ᱦᱮᱸ? ᱥᱩᱠ ᱨᱮ ᱱᱤᱛᱚᱜ ᱢᱮᱱᱟᱢᱟ? ᱦᱮᱸ, ᱥᱩᱠ ᱨᱮ ᱢᱤᱱᱟᱹᱧᱟ᱾ ᱟᱨ ᱪᱮᱫ? ᱦᱮᱸ, ᱪᱮᱫ? ᱟᱸᱡᱚᱢ ᱢᱮ, ᱟᱸᱡᱚᱢ ᱢᱮ, ᱠᱟᱹᱢᱤ ᱠᱷᱟᱡ ᱜᱮ ᱠᱚᱥᱴᱚ ᱜᱤᱧ ᱟᱹᱭᱠᱟᱹᱣᱟ, ᱥᱤᱛᱩᱝ ᱠᱷᱟᱡ ᱜᱮ ᱠᱚᱥᱴᱚ ᱜᱤᱧ ᱟᱹᱭᱠᱟᱹᱣᱟ, ᱟᱨ ᱠᱷᱟᱡ ᱱᱤᱛᱚᱜ ᱫᱚ ᱱᱚᱜᱼᱚᱭ ᱥᱩᱠ ᱨᱮ ᱢᱤᱱᱟᱹᱧᱟ᱾ ᱪᱮᱫ ᱥᱩᱠ ᱨᱮ ᱢᱤᱱᱟᱹᱧᱟ ᱵᱟᱲᱟᱭᱟᱢ? ᱦᱮᱸ᱾ ᱟᱪᱪᱷᱟ, ᱱᱚᱣᱟ ᱠᱟᱛᱷᱟ ᱜᱮ, ᱟᱪᱪᱷᱟ, ᱟᱢ ᱵᱟᱹᱦᱩ ᱠᱩᱞᱤᱭᱮᱢ, ᱵᱚᱞᱮ ᱩᱱᱤ ᱛᱤᱱᱟᱹᱜ ᱥᱩᱠ ᱨᱮ ᱢᱮᱱᱟᱭᱟ? ᱚᱠᱚᱭ? ᱟᱢ ᱵᱟᱹᱦᱩ᱾ ᱤᱧ ᱵᱟᱹᱦᱩ? ᱦᱮᱸ᱾ ᱦᱮᱸ, ᱱᱤᱛᱚᱜ ᱫᱚ ᱡᱩᱫᱤ ᱥᱤᱛᱩᱝ ᱨᱮ ᱠᱟᱹᱢᱤ ᱠᱷᱟᱡ ᱫᱚ ᱩᱱᱤ ᱫᱚ ᱫᱩᱠ ᱨᱮᱜᱮ ᱢᱮᱱᱟᱭᱟ᱾ ᱦᱳᱭ, ᱦᱳᱭ, ᱟᱫᱚ ᱚᱱᱟ ᱜᱮᱪᱚ, ᱟᱪᱪᱷᱟ, ᱩᱱᱤ ᱠᱩᱞᱤᱭᱮᱢ, ᱟᱢ ᱚᱲᱟᱜ ᱨᱮᱢ ᱛᱟᱦᱮᱱ ᱠᱟᱱᱟ, ᱚᱲᱟᱜ ᱨᱮ ᱟᱢ ᱫᱚ ᱚᱠᱟ ᱛᱮᱦᱚᱸ ᱚᱲᱟᱜ ᱠᱷᱚᱡ ᱵᱟᱢ ᱵᱟᱨᱦᱮᱜ ᱠᱟᱱᱟ, ᱟᱨ ᱩᱱᱤ ᱟᱭᱳ ᱦᱚᱲ ᱡᱚᱱᱟ ᱦᱟᱱᱛᱮ ᱱᱟᱛᱮᱢ ᱠᱩᱞ ᱠᱟᱭ ᱠᱟᱱᱟ, ᱩᱱᱤ ᱛᱤᱱᱟᱹᱜ ᱠᱚᱥᱴᱚ ᱥᱮ ᱪᱮᱫ ᱞᱮᱠᱟ, ᱛᱤᱱᱟᱹᱜ ᱛᱟᱠᱞᱤᱯ ᱮ ᱟᱹᱭᱠᱟᱹᱣ ᱮᱫᱟ, ᱚᱱᱟ ᱟᱢᱮᱢ ᱵᱩᱡᱷᱟᱹᱣ ᱞᱮᱜᱟᱣ ᱠᱟᱫᱟ, ᱩᱱᱤᱢ ᱠᱩᱞᱤ ᱞᱮᱜᱟᱣ ᱠᱟᱫᱮ ᱜᱮᱭᱟ? ᱦᱮᱸ, ᱟᱹᱭᱠᱟᱹᱣ ᱜᱮ᱾ ᱦᱮᱸ, ᱢᱟᱱᱮ, ᱤᱧ ᱵᱟᱹᱦᱩᱭ ᱞᱟᱹᱭᱟ ᱡᱮ ᱤᱧ ᱫᱚ ᱵᱟᱨᱦᱮ ᱨᱮᱧ ᱠᱟᱹᱢᱤ ᱠᱟᱱᱟ ᱵᱟᱝ, ᱱᱚᱛᱮ ᱫᱚ ᱠᱟᱡᱟᱠ ᱮ ᱥᱤᱛᱩᱝ ᱮᱫᱟ, ᱠᱟᱡᱟᱠ ᱮ ᱤᱭᱟᱹ, ᱵᱚᱞᱮ ᱦᱚᱭ ᱫᱟᱭ, ᱫᱟᱜ ᱫᱟᱭ, ᱟᱫᱚ ᱤᱧ ᱦᱚᱸ ᱚᱱᱠᱟ ᱜᱤᱧ ᱢᱮᱛᱟᱭᱟ, ᱤᱧ ᱦᱚᱸ ᱱᱚᱰᱮ ᱟᱛᱳ ᱨᱮ ᱫᱤᱠᱩ ᱴᱚᱞᱟ ᱨᱮ ᱛᱤᱱᱟᱹᱜ ᱫᱤᱱᱤᱧ ᱠᱟᱹᱢᱤ, ᱩᱱᱟᱹᱜ ᱫᱤᱱ ᱜᱮ ᱠᱩᱰᱨᱟᱹ ᱠᱟᱹᱢᱤ ᱢᱤᱱᱟᱹᱧᱟ, ᱠᱚᱥᱴᱚ ᱢᱤᱱᱟᱹᱧᱟ, ᱛᱤᱱᱟᱹᱜ ᱤᱧ ᱪᱷᱩᱴᱤᱜᱼᱟ, ᱡᱚᱠᱷᱚᱱ ᱤᱧ ᱥᱩᱠᱤᱧ ᱛᱟᱦᱮᱱᱟ᱾ ᱤᱧ ᱵᱟᱹᱦᱩ ᱦᱚᱸ ᱚᱱᱠᱟ ᱜᱮ ᱞᱟᱹᱭᱟ, ᱛᱤᱱ ᱟᱱᱮ ᱟᱞᱮ ᱞᱮ ᱪᱷᱩᱴᱤᱜ ᱟᱞᱮ, ᱪᱷᱩᱴᱤ ᱠᱟᱛᱮ ᱛᱚᱠᱷᱚᱱ ᱫᱟᱠᱟ ᱡᱚᱢ ᱵᱟᱲᱟ ᱠᱟᱛᱮ ᱞᱮ ᱜᱤᱛᱤᱡ ᱞᱮᱱᱠᱷᱟᱡ ᱛᱚᱵᱮ ᱞᱮ ᱡᱤᱨᱟᱹᱣ ᱞᱮ ᱟᱹᱭᱠᱟᱹᱣᱟ, ᱵᱟᱠᱷᱟᱡ ᱥᱟᱨᱟ ᱫᱤᱱ ᱜᱮ ᱢᱤᱫ ᱠᱟᱹᱢᱤ ᱠᱚᱥᱴᱚ ᱜᱮᱞᱮ ᱟᱹᱭᱠᱟᱹᱣᱟ᱾ ᱟᱫᱚ ᱚᱠᱟᱴᱟᱜ ᱥᱩᱠ ᱛᱚᱵᱮᱢ ᱟᱹᱭᱠᱟᱹᱣ ᱮᱫᱟ? ᱚᱠᱟ ᱴᱷᱮᱡ ᱥᱩᱠ ᱫᱚ ᱦᱩᱭᱮᱱ ᱛᱟᱢᱟ? ᱚᱠᱟ ᱴᱷᱮᱡ ᱥᱩᱠᱮᱢ ᱟᱹᱭᱠᱟᱹᱣ ᱮᱫᱟ? ᱦᱮᱸ᱾ ᱤᱧ ᱫᱚ ᱥᱩᱠ ᱫᱚᱧ ᱟᱹᱭᱠᱟᱹᱣ ᱮᱫᱟ, ᱱᱮᱛᱟᱨ ᱤᱧ ᱚᱡᱷᱟ ᱜᱩᱨᱩ ᱴᱷᱮᱡ ᱵᱟᱹᱧ ᱪᱟᱞᱟᱜ ᱠᱟᱱᱟ᱾ ᱦᱮᱸ, ᱢᱤᱫ ᱱᱟᱢᱵᱟᱨ ᱦᱩᱭᱩᱜ ᱠᱟᱱᱟ᱾ ᱦᱮᱸ, ᱢᱤᱫ ᱱᱟᱢᱵᱟᱨ ᱦᱩᱭᱩᱜ ᱠᱟᱱᱟ ᱚᱡᱷᱟ ᱜᱩᱨᱩ ᱴᱷᱮᱡ ᱥᱮᱨᱚᱢ ᱵᱟᱹᱧ ᱪᱟᱞᱟᱜ ᱠᱟᱱᱟ᱾ ᱟᱨ ᱟᱫᱚ ᱚᱡᱷᱟ ᱜᱩᱨᱩ ᱴᱷᱮᱡ ᱢᱟ ᱵᱤᱱᱟᱹ ᱤᱥᱟᱹᱭ ᱠᱚᱦᱚᱸ ᱪᱚ ᱵᱟᱠᱚ ᱪᱟᱞᱟᱜ ᱠᱟᱱ᱾ ᱟᱫᱚ ᱚᱱᱟ ᱫᱚ ᱚᱠᱟ ᱤᱥᱟᱹᱭ ᱨᱮᱭᱟᱜ ᱤᱭᱟᱹ ᱫᱚ ᱦᱩᱭ ᱮᱱ ᱛᱟᱢᱟ? ᱚᱠᱚᱭ ᱵᱟᱠᱚ ᱤᱥᱟᱹᱭ ᱠᱟᱱᱟ, ᱩᱱᱠᱩ ᱦᱚᱸ ᱚᱡᱷᱟ ᱜᱩᱨᱩ ᱴᱷᱮᱡ ᱫᱚ ᱵᱟᱠᱚ ᱪᱟᱞᱟᱜ ᱠᱟᱱᱟ᱾ ᱦᱮᱸ, ᱟᱪᱪᱷᱟ, ᱴᱷᱤᱠ ᱜᱮᱭᱟ᱾ ᱩᱱᱠᱩ ᱚᱡᱷᱟ ᱜᱩᱨᱩ ᱫᱚ ᱟᱨᱦᱚᱸ, ᱟᱨ ᱡᱩᱫᱤ ᱟᱸᱡᱚᱢ ᱢᱮ, ᱦᱮᱸ, ᱵᱟᱠᱚ ᱪᱟᱞᱟᱜ ᱠᱟᱱᱟ, ᱴᱷᱤᱠ ᱜᱮᱭᱟ᱾ ᱦᱳᱭ, ᱦᱮᱸ, ᱩᱱᱠᱩ ᱫᱚ ᱦᱚᱭᱛᱳ, ᱦᱮᱸ, ᱩᱱᱠᱩ ᱫᱚ ᱦᱚᱭᱛᱳ ᱵᱮ ᱤᱥᱟᱹᱭ ᱠᱟᱛᱮ ᱦᱚᱸ ᱚᱡᱷᱟ ᱜᱩᱨᱩ ᱴᱷᱮᱡ ᱵᱟᱢ ᱪᱟᱞᱟᱜ ᱮᱢ ᱢᱮᱱᱠᱷᱟᱱ ᱢᱟ ᱵᱟᱢ ᱥᱮᱱ ᱫᱟᱲᱮᱭᱟᱜ᱾ ᱟᱫᱚ ᱪᱮᱫ ᱵᱟᱠᱷᱨᱟ ᱛᱚᱵᱮᱢ ᱤᱥᱟᱹᱭ ᱠᱟᱱᱟ ᱟᱢ? ᱦᱮᱸ, ᱟᱫᱚ ᱟᱸᱡᱚᱢ ᱢᱮ᱾ ᱦᱮᱸ, ᱱᱮᱛᱟᱨ ᱫᱚ ᱚᱡᱷᱟ ᱜᱩᱨᱩ ᱴᱷᱮᱡ ᱵᱟᱹᱧ ᱪᱟᱞᱟᱜ ᱠᱟᱱᱟ, ᱴᱷᱤᱠ ᱜᱮᱭᱟ᱾ ᱟᱨ ᱛᱟᱨᱯᱚᱨᱮ ᱱᱚᱜᱼᱚᱭ ᱤᱭᱟᱹ ᱠᱚ, ᱡᱮ ᱱᱚᱜᱼᱚᱭ ᱠᱚ ᱟᱸᱫᱷᱟ ᱯᱟᱹᱛᱭᱟᱹᱣ ᱠᱚ, ᱚᱱᱟ ᱠᱚ ᱤᱧ ᱵᱟᱹᱧ ᱯᱟᱹᱛᱭᱟᱹᱣᱟᱜ ᱜᱮᱭᱟ, ᱡᱮ ᱱᱩᱠᱩ, ᱦᱟᱹᱱᱤ ᱦᱟᱝᱠᱟᱱ ᱜᱮᱭᱟ, ᱱᱩᱭ ᱱᱚᱝᱠᱟᱱ ᱜᱮᱭᱟ, ᱱᱚᱜᱼᱚ ᱱᱚᱝᱠᱟᱭ ᱞᱟᱹᱭᱟᱭ, ᱦᱟᱹᱱᱤ ᱫᱚ ᱰᱟᱹᱱ ᱜᱮᱭᱟ ᱥᱮ ᱱᱩᱭ ᱫᱚᱭ ᱪᱩᱲᱤᱱ ᱜᱮᱭᱟ, ᱱᱚᱝᱠᱟᱭ ᱞᱟᱹᱭᱟ, ᱱᱚᱜᱼᱚ ᱱᱤᱭᱟᱹ ᱠᱚ ᱠᱟᱛᱷᱟ ᱮᱠᱫᱚᱢ ᱵᱟᱹᱧ ᱯᱟᱹᱛᱭᱟᱹᱣᱟᱜ ᱠᱟᱱᱟ᱾ ᱟᱨ ᱤᱧ ᱫᱚ ᱮᱠᱫᱚᱢ ᱯᱩᱨᱟᱹ ᱱᱤᱛᱚᱜ ᱫᱚ ᱴᱷᱤᱠ ᱜᱮ ᱢᱤᱱᱟᱹᱧᱟ᱾ ᱦᱮᱸ, ᱟᱫᱚ ᱚᱱᱟ ᱫᱚ ᱵᱮ ᱤᱥᱟᱹᱭ ᱨᱮ ᱛᱟᱦᱮᱸ ᱠᱟᱛᱮ ᱦᱚᱪᱚᱢ ᱚᱱᱟ ᱠᱚᱢᱟ ᱵᱟᱢ ᱯᱟᱹᱛᱭᱟᱹᱣᱟᱜ ᱠᱷᱟᱡ ᱢᱟ ᱵᱟᱢ ᱯᱟᱹᱛᱭᱟᱹᱣᱟ᱾ ᱟᱫᱚ ᱤᱥᱟᱹᱭ ᱵᱚᱞᱮ ᱪᱮᱫ ᱵᱟᱠᱷᱨᱟᱢ ᱤᱥᱟᱹᱭᱮᱱᱟ ᱛᱚᱵᱮ ᱟᱢ? ᱦᱮᱸ, ᱤᱥᱟᱹᱭᱮᱱᱟ ᱡᱮᱱᱚ ᱱᱚᱜᱼᱚᱭ ᱚᱱᱟ ᱠᱤᱪᱷᱩᱴᱟ ᱚᱱᱟ ᱨᱩᱣᱟᱹ ᱦᱟᱹᱥᱩ ᱠᱷᱚᱡ, ᱫᱩᱠ ᱠᱚᱥᱴᱚ ᱠᱷᱚᱡ, ᱦᱮᱸ, ᱛᱟᱨᱯᱚᱨᱮ ᱚᱱᱮ ᱠᱚ ᱞᱟᱹᱭ ᱤᱭᱟᱹ, ᱟᱸᱫᱷᱟ ᱯᱟᱹᱛᱭᱟᱹᱣ ᱠᱷᱚᱡ ᱥᱩᱠ ᱢᱤᱱᱟᱹᱧᱟ᱾ ᱦᱮᱸ, ᱪᱮᱫᱟᱜ ᱟᱸᱫᱷᱟ ᱯᱟᱹᱛᱭᱟᱹᱣ ᱨᱮ ᱱᱤᱛᱚᱜ ᱫᱚ ᱧᱩᱨᱩ ᱵᱟᱹᱱᱩᱧᱟ, ᱟᱨ ᱥᱮ ᱩᱱᱠᱩ ᱦᱟᱱᱠᱟ ᱱᱟᱝᱠᱟ ᱪᱮᱫ ᱠᱚᱪᱚ ᱠᱚ ᱞᱟᱹᱭ, ᱦᱟᱱᱠᱟ ᱱᱟᱝᱠᱟ ᱵᱟᱱ ᱠᱚ ᱯᱟᱹᱛᱭᱟᱹᱣ ᱠᱚ, ᱚᱱᱟ ᱠᱚᱨᱮᱱᱟᱜ ᱠᱳᱱᱳ ᱵᱟᱹᱧ ᱯᱟᱹᱛᱭᱟᱹᱣ ᱜᱮᱭᱟ, ᱚᱱᱟ ᱤᱭᱟᱹᱛᱮ ᱤᱧ ᱚᱪᱚᱜ ᱮᱱᱟ᱾ ᱟᱨ ᱵᱟᱠᱷᱟᱡ ᱵᱟᱝ, ᱛᱚᱠᱷᱚᱱ ᱵᱟᱝ, ᱵᱤᱫᱤ ᱨᱮᱱ ᱴᱷᱮᱠᱟ ᱨᱮ, ᱱᱚᱜᱼᱚ ᱱᱚᱣᱟ ᱜᱤᱫᱽᱨᱟᱹ ᱛᱟᱦᱮᱸ ᱠᱟᱱᱛᱮ ᱤᱧ ᱡᱚᱠᱷᱚᱱ ᱜᱮ ᱨᱩᱣᱟᱹᱜᱼᱟ, ᱦᱟᱸᱰᱮᱧ ᱫᱟᱹᱲ ᱵᱟᱲᱟᱭᱟ, ᱱᱚᱸᱰᱮᱧ ᱫᱟᱹᱲ ᱵᱟᱲᱟᱭᱟ᱾ ᱠᱟᱹᱴᱤᱡ ᱠᱚ ᱞᱟᱹᱭ ᱟᱞᱮᱭᱟ, ᱠᱟᱹᱴᱤᱡ ᱤᱧ ᱜᱚ ᱵᱟᱵᱟ ᱛᱟᱠᱚ ᱞᱟᱹᱭᱟᱹᱧᱟ, ᱞᱟᱹᱭᱟᱠᱤᱱᱟ ᱡᱮ, ᱟᱯᱮ ᱫᱚ ᱱᱩᱭ ᱦᱚᱲᱮ ᱦᱟᱱᱠᱟ ᱟᱠᱟᱫ ᱯᱮᱭᱟ, ᱱᱩᱭ ᱦᱚᱲᱮ ᱱᱚᱝᱠᱟ ᱟᱠᱟᱫ ᱯᱮᱭᱟ, ᱦᱟᱱᱠᱟ ᱟᱠᱟᱫ ᱯᱮᱭᱟ᱾ ᱚᱱᱟ ᱠᱚᱫᱚ ᱤᱧ ᱫᱚᱧ ᱵᱟᱹᱜᱤ ᱦᱮᱸ, ᱟᱫᱚ ᱱᱤᱛᱚᱜ ᱫᱚ ᱪᱮᱫᱟᱜ ᱵᱟᱠᱚ ᱞᱟᱹᱭ ᱟᱯᱮ ᱠᱟᱱᱟ ᱛᱚᱵᱮ? ᱦᱮᱸ? ᱦᱮᱞᱳ? ᱦᱮᱞᱳ?